ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱟᱵᱚ ᱵᱚᱱ ᱦᱮᱡ ᱟᱠᱟᱱᱟ ᱱᱚᱝᱠᱟᱱ ᱢᱤᱫ ᱡᱟᱭᱜᱟ, ᱡᱟᱦᱟᱸ ᱫᱚ ᱨᱟᱠᱷᱟ ᱫᱚᱦᱚ ᱵᱟᱠᱷᱳᱞ᱾ ᱨᱟᱠᱷᱟ ᱫᱚᱦᱚ ᱵᱟᱠᱷᱳᱞ ᱫᱚ ᱱᱚᱣᱟ ᱤᱭᱟᱹ ᱛᱮᱜᱮ ᱢᱮᱱᱚᱜᱚᱜ ᱠᱟᱱᱟ, ᱡᱟᱦᱟᱸ ᱫᱚ ᱟᱵᱚ ᱵᱚᱱ ᱢᱮᱱᱮᱫ ᱠᱟᱱᱟ, ᱢᱤᱫ ᱠᱟᱛᱷᱟ ᱛᱮᱵᱚᱱ ᱢᱮᱱᱟ ᱢᱤᱭᱩᱡᱤᱭᱟᱢ᱾ ᱵᱤᱥᱮᱥ ᱠᱟᱭᱛᱮ ᱟᱵᱚ ᱥᱟᱱᱛᱟᱲ ᱥᱚᱢᱟᱡᱽ ᱨᱮ ᱥᱮ ᱥᱟᱶᱛᱟ ᱨᱮ ᱡᱟᱦᱟᱸ ᱠᱚ ᱡᱚᱯᱲᱟᱣ ᱢᱮᱱᱟᱜ, ᱱᱚᱣᱟ ᱠᱚ ᱡᱤᱱᱤᱥ ᱟᱹᱰᱤ ᱟᱭᱢᱟ ᱜᱮ ᱟᱫᱚᱜ ᱠᱟᱱ ᱛᱟᱵᱚᱱᱟ᱾ ᱟᱨ ᱱᱚᱰᱮ ᱡᱟᱦᱟᱸ ᱵᱚᱱ ᱧᱮᱞ ᱧᱟᱢᱟ, ᱱᱚᱣᱟ ᱠᱚ ᱵᱷᱤᱛᱨᱤ ᱨᱮᱦᱚᱸ ᱟᱹᱰᱤ ᱟᱭᱢᱟ ᱜᱮ ᱱᱤᱛᱚᱜ ᱵᱟᱝᱵᱚᱱ ᱵᱮᱵᱚᱦᱟᱨᱮᱫ ᱠᱟᱱᱟ᱾ ᱟᱨ ᱚᱱᱟᱜᱮ ᱛᱮᱦᱮᱧ ᱥᱚᱸᱜᱮ ᱨᱮ ᱤᱧ ᱧᱟᱢ ᱟᱠᱟᱫᱮᱭᱟ, ᱡᱟᱦᱟᱸᱭ ᱫᱚ ᱱᱚᱣᱟ ᱠᱚ ᱪᱮᱛᱟᱱ ᱨᱮ ᱞᱟᱹᱭᱟ, ᱵᱤᱢᱚᱞ ᱵᱟᱥᱠᱮ᱾ ᱟᱨ ᱠᱮᱢᱮᱨᱟ ᱛᱟᱭᱱᱚᱢ ᱨᱮ ᱢᱮᱱᱟᱭᱟ ᱯᱚᱨᱮᱥ ᱥᱚᱨᱮᱱ᱾ ᱯᱚᱨᱮᱥ ᱥᱚᱨᱮᱱ᱾ ᱟᱞᱮ ᱡᱚᱛᱚ ᱦᱚᱲᱟᱜ ᱜᱚᱲᱚ ᱥᱚᱯᱚᱦᱚᱫ, ᱵᱤᱥᱮᱥ ᱠᱟᱭᱛᱮ ᱱᱩᱠᱤᱱ ᱛᱮᱦᱮᱧ ᱵᱟᱱᱟ ᱦᱚᱲ ᱠᱤᱱ ᱜᱚᱲᱚ ᱟᱹᱧ ᱠᱟᱱᱟ ᱱᱚᱣᱟ ᱠᱚ ᱩᱫᱩᱜ ᱥᱚᱫᱚᱨ ᱞᱟᱹᱜᱤᱫ ᱛᱮ᱾ ᱮᱸᱰᱮᱠᱷᱟᱱ ᱱᱤᱛᱚᱜ ᱯᱟᱹᱦᱤᱞ ᱨᱮᱜᱮ ᱟᱵᱚ ᱵᱚᱱ ᱪᱟᱞᱟᱜᱼᱟ᱾ ᱟᱞᱮ ᱱᱚᱣᱟ ᱢᱤᱭᱩᱡᱤᱭᱟᱢ ᱨᱮ ᱯᱨᱟᱭ 160ᱴᱤ ᱞᱮᱠᱟ ᱡᱤᱱᱤᱥ ᱢᱮᱱᱟᱜᱼᱟ᱾ 160ᱴᱤ ᱵᱷᱤᱛᱨᱤ ᱨᱮ ᱟᱞᱮ ᱫᱚ ᱵᱤᱵᱷᱤᱱᱱᱚ ᱫᱮᱣᱟᱞ ᱨᱮ ᱵᱤᱵᱷᱤᱱᱱᱚ ᱮᱝᱜᱮᱞ ᱵᱷᱟᱵᱮ ᱞᱮ ᱥᱟᱡᱟᱣ ᱟᱠᱟᱫᱟ᱾ ᱡᱮᱢᱚᱱ ᱱᱚᱣᱟ 2 ᱱᱟᱢᱵᱟᱨ ᱣᱟᱞ ᱥᱮ ᱫᱮᱣᱟᱞ ᱵᱚᱱ ᱢᱮᱛᱟᱣᱟᱜ ᱠᱟᱱ, ᱱᱚᱣᱟ ᱨᱮᱫᱚ ᱰᱷᱮᱨ ᱠᱟᱭᱛᱮ ᱮᱠᱮᱱ ᱥᱮᱸᱫᱽᱨᱟ ᱠᱟᱨᱠᱟ ᱨᱮᱭᱟᱜ ᱡᱤᱱᱤᱥ ᱢᱮᱱᱟᱜᱼᱟ᱾ ᱟᱵᱚ ᱦᱚᱲ ᱦᱩᱫᱟᱹ ᱨᱮ ᱡᱟᱦᱟᱸᱴᱟᱜ ᱥᱮᱸᱫᱽᱨᱟ ᱠᱟᱨᱠᱟ ᱨᱮᱵᱚᱱ ᱵᱮᱵᱚᱦᱟᱨᱟ, ᱚᱱᱮ ᱚᱱᱟ ᱠᱚ ᱡᱤᱱᱤᱥ ᱰᱷᱮᱨ ᱠᱟᱭᱛᱮ ᱞᱮ ᱱᱚᱰᱮ ᱫᱚᱞᱮ ᱫᱚᱦᱚ ᱟᱠᱟᱫᱟ᱾ ᱡᱮᱢᱚᱱ ᱱᱚᱰᱮ ᱯᱟᱹᱦᱤᱞ ᱨᱮᱵᱚᱱ ᱧᱮᱞ ᱧᱟᱢ ᱮᱫᱟ, ᱟᱜ ᱢᱮᱱᱟᱜ ᱛᱟᱵᱚᱱᱟ᱾ ᱟᱜ ᱫᱚ ᱡᱚᱛᱚ ᱦᱚᱲ ᱵᱚᱱ ᱵᱟᱲᱟᱭᱟ, ᱱᱚᱣᱟ ᱟᱜ ᱫᱚ ᱟᱵᱚᱣᱟᱜ ᱟᱹᱨᱤᱪᱟᱹᱞᱤ ᱥᱚᱸᱜᱮ ᱡᱚᱯᱲᱟᱣ ᱢᱮᱱᱟᱜᱼᱟ᱾ ᱱᱚᱣᱟ ᱫᱚ ᱥᱮᱸᱫᱽᱨᱟ ᱠᱟᱨᱠᱟ ᱨᱮᱵᱚᱱ ᱵᱮᱵᱚᱦᱟᱨᱟ᱾ ᱚᱱᱟ ᱥᱟᱶ ᱥᱟᱶᱛᱮ ᱟᱵᱚᱣᱟᱜ ᱫᱚ ᱵᱟᱯᱞᱟ ᱵᱤᱦᱟᱹ ᱥᱚᱢᱚᱭ ᱦᱚᱸ ᱱᱚᱣᱟ ᱟᱜ ᱥᱟᱨ ᱫᱚ ᱵᱚᱱ ᱵᱮᱵᱚᱦᱟᱨᱟ᱾ ᱮᱠᱫᱚᱢ ᱟᱹᱰᱤ ᱡᱚᱛᱷᱟᱛ ᱱᱚᱣᱟ, ᱪᱮᱫᱟᱜ ᱡᱮ ᱵᱟᱯᱞᱟ ᱵᱤᱦᱟᱹ ᱨᱮ ᱱᱮᱛᱟᱨ ᱠᱟᱛᱮᱫ ᱵᱟᱝ ᱧᱟᱢᱚᱜᱼᱟ ᱢᱤᱫ ᱵᱟᱨ ᱟᱛᱳ ᱨᱮ᱾ ᱦᱟᱹᱱᱤ ᱱᱟᱹᱭ ᱴᱷᱮᱡ ᱠᱷᱚᱡ ᱯᱟᱸᱡᱟ ᱠᱟᱛᱮᱫ ᱵᱟᱯᱞᱟ ᱨᱮᱠᱚ ᱵᱮᱵᱚᱦᱟᱨᱮᱫ ᱠᱟᱱᱟ᱾ ᱟᱫᱚ ᱚᱱᱟ ᱫᱚ ᱴᱷᱤᱠ ᱵᱟᱝ ᱠᱟᱱᱟ᱾ ᱟᱵᱚᱣᱟᱜ ᱱᱚᱣᱟ ᱫᱚ ᱡᱟᱹᱛᱤᱭᱟᱹᱨᱤ ᱥᱟᱯᱟᱵ ᱠᱟᱱ ᱛᱟᱵᱚᱱᱟ, ᱡᱚᱛᱚ ᱦᱚᱲᱟᱜ ᱚᱲᱟᱜ ᱨᱮᱜᱮ ᱛᱟᱦᱮᱱ ᱡᱟᱹᱨᱩᱲ ᱠᱟᱱᱟ᱾ ᱚᱱᱟ ᱤᱭᱟᱹᱛᱮ ᱡᱚᱛᱚ ᱦᱚᱲ ᱵᱚᱱ ᱫᱚᱦᱚᱭ ᱢᱟ ᱱᱚᱣᱟ ᱫᱚ, ᱟᱜ ᱥᱟᱨ ᱫᱚ᱾ ᱟᱪᱪᱷᱟ, ᱤᱱᱟᱹ ᱠᱟᱛᱮᱫ ᱱᱚᱰᱮ ᱱᱚᱣᱟ ᱴᱷᱮᱸᱜᱟ ᱞᱮᱠᱟ ᱧᱮᱞᱚᱜ ᱠᱟᱱᱟ, ᱢᱮᱱᱠᱷᱟᱱ ᱢᱩᱪᱟᱹᱫ ᱨᱮᱫᱚ ᱟᱝᱠᱩᱥ ᱞᱮᱠᱟ ᱧᱮᱞᱚᱜ ᱠᱟᱱᱟ᱾ ᱦᱮᱸ, ᱱᱚᱣᱟ ᱫᱚ ᱪᱮᱫ ᱠᱚ ᱢᱮᱛᱟᱜᱼᱟ ᱟᱨ ᱚᱠᱟ ᱡᱚᱠᱷᱚᱡ ᱠᱚ ᱵᱮᱵᱚᱦᱟᱨᱟ? ᱴᱷᱤᱠ᱾ ᱱᱚᱰᱮ ᱱᱚᱜᱼᱚᱭ ᱯᱮᱭᱟ ᱴᱷᱮᱸᱜᱟ ᱞᱮᱠᱟ ᱢᱮᱱᱟᱜᱼᱟ, ᱱᱚᱣᱟ ᱠᱚᱫᱚ ᱥᱟᱱᱟᱢ ᱜᱮ ᱥᱮᱸᱫᱽᱨᱟ ᱠᱟᱨᱠᱟ ᱨᱮᱱᱟᱜ ᱡᱤᱱᱤᱥ ᱠᱟᱱ ᱜᱮᱭᱟ᱾ ᱱᱚᱣᱟᱴᱟᱜ ᱫᱚ ᱡᱮᱢᱚᱱ, ᱱᱚᱣᱟ ᱫᱚ ᱟᱞᱮ ᱱᱚᱰᱮ ᱫᱚ ᱱᱤᱭᱟᱹ ᱠᱚᱨᱮ ᱫᱚᱠᱚ ᱢᱮᱛᱟᱜᱼᱟ ᱠᱤᱠᱳ᱾ ᱦᱟᱱᱟᱴᱟᱜ ᱦᱚᱸ ᱠᱤᱠᱳ ᱠᱟᱱᱟ, ᱱᱚᱣᱟᱴᱟᱜ ᱦᱚᱸ ᱠᱤᱠᱳ ᱠᱟᱱᱟ᱾ ᱱᱚᱣᱟ ᱫᱚ ᱵᱟᱝᱜᱟᱞ ᱠᱤᱠᱳ ᱟᱨ ᱚᱱᱟ ᱫᱚ ᱦᱚᱲ ᱠᱤᱠᱳ ᱠᱚ ᱢᱮᱛᱟᱣᱟᱜᱼᱟ᱾ ᱟᱨ ᱱᱚᱣᱟ ᱨᱮᱱᱟᱜ ᱠᱟᱹᱢᱤ ᱫᱚ ᱦᱩᱭᱩᱜ ᱠᱟᱱᱟ, ᱫᱟᱜ ᱢᱚᱱᱮ ᱠᱚᱨ 5-6 ᱯᱷᱩᱴ ᱫᱟᱜ ᱡᱩᱫᱤ ᱛᱟᱦᱮᱱ ᱠᱷᱟᱡ, ᱚᱱᱟ ᱞᱟᱛᱟᱨ ᱨᱮ ᱡᱟᱦᱟᱸᱴᱟᱜ ᱯᱟᱸᱠ ᱛᱟᱦᱮᱱᱟ, ᱚᱱᱟ ᱯᱟᱸᱠ ᱨᱮ ᱥᱮ ᱞᱚᱥᱚᱫ ᱨᱮ ᱡᱟᱦᱟᱸᱭ ᱦᱟᱹᱠᱩ ᱠᱚ ᱛᱟᱦᱮᱱᱟ, ᱩᱱᱠᱩ ᱫᱚ ᱫᱩᱬᱤ ᱦᱟᱹᱠᱩ ᱠᱚ ᱢᱮᱛᱟ ᱠᱚᱣᱟ᱾ ᱩᱱᱠᱩ ᱦᱟᱹᱠᱩ ᱱᱚᱣᱟ ᱠᱤᱠᱳ ᱛᱮᱫᱚ ᱠᱚ ᱥᱟᱵᱚᱜᱼᱟ᱾ ᱚᱱᱟ ᱨᱮᱱᱟᱜ ᱢᱤᱫᱴᱮᱱ ᱥᱤᱥᱴᱮᱢ ᱢᱮᱱᱟᱜᱼᱟ ᱯᱷᱤᱥᱤᱝ ᱨᱮᱭᱟᱜ, ᱱᱚᱝᱠᱟ ᱚᱨ ᱦᱩᱭᱩᱜᱼᱟ᱾ ᱟᱫᱚ ᱦᱟᱱᱟ ᱠᱟᱹᱲᱵᱩᱝ ᱡᱟᱦᱟᱸᱴᱟᱜ ᱧᱮᱞᱚᱜ ᱠᱟᱱ, ᱚᱱᱟᱨᱮ ᱩᱱᱠᱩ ᱦᱟᱹᱠᱩ ᱠᱚ ᱜᱟᱛᱷᱟᱜᱼᱟ᱾ ᱟᱫᱚ ᱡᱟᱦᱟᱸᱭᱮ ᱥᱟᱵ ᱮᱫ ᱠᱚᱣᱟᱭ, ᱯᱷᱤᱥᱤᱝ ᱮᱫ ᱠᱚᱣᱟᱭ ᱮᱱᱛᱮᱫ, ᱩᱱᱤ ᱫᱚᱭ ᱵᱩᱡᱷᱟᱹᱣ ᱧᱟᱢᱟ ᱱᱚᱣᱟ ᱨᱮᱫᱚ ᱦᱟᱹᱠᱩᱭ ᱞᱟᱜᱟᱣ ᱮᱱᱟ, ᱟᱫᱚᱭ ᱚᱸᱰᱮ ᱠᱷᱚᱡ ᱮ ᱪᱷᱟᱲᱟᱣ ᱦᱟᱛᱟᱣ ᱮᱭᱟ ᱵᱚᱞᱮ᱾ ᱚᱱᱮ ᱚᱱᱠᱟ ᱠᱟᱛᱮ ᱱᱚᱣᱟ ᱛᱮᱫᱚ ᱠᱚ ᱥᱟᱵ ᱠᱚᱣᱟ ᱦᱟᱹᱠᱩ᱾ ᱫᱚᱥᱨᱟ ᱫᱚ ᱦᱟᱱᱟᱴᱟᱜ ᱡᱮᱢᱚᱱ ᱠᱤᱠᱳ ᱵᱚᱱ ᱞᱟᱹᱭᱟ, ᱠᱟᱨᱚᱱ ᱱᱚᱣᱟ ᱫᱚ ᱱᱚᱰᱮ ᱟᱞᱮ ᱢᱤᱭᱩᱡᱤᱭᱟᱢ ᱞᱮ ᱫᱚᱦᱚ ᱟᱠᱟᱫ ᱛᱮ ᱠᱷᱟᱴᱚ ᱢᱟᱪᱷᱟ ᱛᱮᱞᱮ ᱰᱤᱥᱯᱞᱮ ᱟᱠᱟᱫᱟ ᱛᱚ᱾ ᱟᱫᱚ ᱮᱠᱪᱩᱭᱮᱞᱤ ᱱᱚᱣᱟ ᱫᱚ ᱚᱱᱟ ᱰᱷᱟᱝᱠᱟ ᱡᱟᱦᱟᱸᱴᱟᱜ ᱢᱟᱫ ᱵᱚᱱ ᱧᱮᱞ ᱧᱟᱢ ᱮᱫᱟ, ᱚᱱᱟ ᱢᱟᱫ ᱜᱮ ᱯᱨᱟᱭ 12-14 ᱯᱷᱤᱴ ᱜᱟᱱ ᱛᱟᱦᱮᱱᱟ᱾ ᱟᱫᱚ ᱚᱱᱟ ᱫᱚ 8-10 ᱯᱷᱤᱴ ᱫᱟᱜ ᱞᱟᱛᱟᱨ ᱨᱮ, ᱚᱱᱟ ᱫᱚ ᱜᱟᱰᱟ ᱨᱮ ᱡᱟᱦᱟᱸᱭ ᱜᱤᱛᱤᱞ ᱛᱟᱦᱮᱱᱟ, ᱚᱱᱟ ᱜᱤᱛᱤᱞ ᱵᱷᱤᱛᱨᱤ ᱨᱮ ᱡᱟᱦᱟᱸᱭ ᱫᱩᱬᱤ ᱦᱟᱹᱠᱩ ᱠᱚ ᱛᱟᱦᱮᱱᱟ, ᱱᱩᱝᱠᱩ ᱦᱟᱹᱠᱩ ᱰᱷᱮᱨ ᱠᱟᱭᱛᱮ ᱱᱚᱣᱟ ᱛᱮᱫᱚ ᱵᱚᱱ ᱥᱟᱵ ᱵᱟᱲᱟ ᱠᱚᱣᱟ ᱥᱮᱠᱚ ᱥᱟᱵ ᱠᱚᱣᱟ᱾ ᱦᱚᱸᱜᱼᱚ ᱱᱚᱣᱟ ᱥᱮᱸᱫᱽᱨᱟ ᱥᱮ ᱱᱚᱜᱼᱚ ᱱᱚᱝᱠᱟ ᱠᱟᱛᱮ ᱱᱚᱣᱟ ᱛᱮᱫᱚ ᱵᱚᱱ ᱦᱟᱹᱠᱩ ᱵᱚᱱ ᱥᱟᱵ ᱫᱟᱲᱮᱭᱟᱠᱚᱣᱟ᱾ ᱴᱷᱤᱠ, ᱤᱱᱟᱹ ᱠᱟᱛᱮ ᱱᱚᱜᱼᱚ ᱱᱚᱣᱟᱴᱟᱜ᱾ ᱦᱮᱸ, ᱱᱚᱣᱟ ᱦᱚᱸ ᱴᱷᱤᱠ ᱚᱱᱠᱟ ᱜᱮ᱾ ᱡᱮᱢᱚᱱ ᱟᱵᱚ ᱦᱚᱲ ᱫᱚ ᱮᱱᱛᱮᱫ ᱢᱤᱫ ᱥᱚᱢᱚᱭ ᱫᱚ ᱥᱮᱸᱫᱽᱨᱟ ᱠᱟᱨᱠᱟ ᱜᱮ ᱢᱤᱫᱴᱮᱡ ᱡᱤᱵᱤᱠᱟ ᱛᱟᱦᱮᱸ ᱠᱟᱱ ᱛᱟᱵᱚᱱᱟ᱾ ᱟᱫᱚ ᱚᱱᱟ ᱞᱮᱠᱟᱛᱮ ᱱᱚᱣᱟ ᱫᱚ ᱥᱮᱸᱫᱽᱨᱟ ᱨᱮᱱᱟᱜ ᱜᱮ ᱢᱤᱫᱴᱮᱡ ᱚᱝᱥᱚ ᱠᱟᱱᱟ᱾ ᱟᱵᱚ ᱫᱚ ᱥᱟᱠᱨᱟᱛ ᱠᱚᱨᱮ ᱡᱮᱢᱚᱱ ᱥᱮᱸᱫᱽᱨᱟ ᱵᱚᱱ ᱪᱟᱞᱟᱜᱼᱟ, ᱥᱮ ᱵᱷᱤᱱᱟᱹ ᱵᱷᱤᱱᱟᱹ ᱥᱚᱢᱚᱭ ᱦᱚᱸᱵᱚᱱ ᱪᱟᱞᱟᱜ ᱜᱮᱭᱟ᱾ ᱟᱫᱚ ᱱᱚᱜᱼᱚ ᱱᱚᱝᱠᱟᱱᱟᱜ ᱴᱷᱮᱸᱜᱟ, ᱠᱟᱹᱯᱤ, ᱵᱚᱨᱞᱚᱝ, ᱱᱚᱣᱟ ᱠᱷᱚᱪᱟ ᱵᱚᱱ ᱥᱚᱸᱜᱮ ᱤᱫᱤ ᱛᱚᱨᱟᱭᱟ᱾ ᱠᱟᱨᱚᱱ ᱱᱚᱣᱟ ᱫᱚ ᱥᱮᱸᱫᱽᱨᱟ ᱠᱟᱨᱠᱟ ᱥᱚᱢᱚᱭ ᱡᱩᱫᱤ ᱦᱚᱴᱟᱛ ᱟᱢ ᱡᱟᱦᱟᱱᱤᱡ ᱮᱢ ᱧᱮᱞ ᱧᱟᱢ ᱠᱮᱫᱮᱭᱟ, ᱠᱟᱹᱴᱤᱡ ᱤᱡ ᱯᱨᱟᱱᱤ ᱥᱮ ᱡᱚᱱᱛᱩ ᱨᱮ ᱦᱩᱭ ᱫᱟᱲᱮᱭᱟᱜ, ᱱᱚᱣᱟ ᱛᱮᱢ ᱠᱷᱚᱪᱟ ᱜᱚᱡ ᱫᱟᱲᱮᱣᱟᱭᱟ, ᱠᱤᱝᱵᱟ ᱛᱟᱹᱨᱩᱵ ᱞᱮᱠᱟᱱ ᱡᱤᱱᱤᱥ ᱦᱚᱸ ᱡᱩᱫᱤ ᱟᱢ ᱴᱷᱮᱱ ᱦᱤᱡᱩᱜ ᱠᱷᱟᱡ, ᱱᱚᱣᱟ ᱛᱮᱢ ᱠᱷᱚᱪᱟ ᱟᱴᱠᱟᱣ ᱫᱟᱲᱮᱣᱟᱭᱟ᱾ ᱠᱟᱨᱚᱱ ᱱᱚᱜᱼᱚ ᱱᱟ ᱢᱩᱪᱟᱹᱫ ᱨᱮᱫᱚ ᱮᱠᱮᱱ ᱜᱟᱹᱱᱟᱹᱲᱤ, ᱟᱹᱯᱟᱹᱲᱤ ᱱᱚᱝᱠᱟ ᱪᱟᱝᱲᱮ ᱢᱮᱱᱟᱜᱼᱟ, ᱚᱸᱰᱮ ᱠᱷᱚᱡ ᱠᱷᱚᱪᱟ ᱞᱮᱱᱠᱷᱟᱱ ᱩᱱᱤ ᱫᱚ ᱟᱫᱚ ᱚᱠᱟ ᱥᱮᱫ ᱦᱚᱸ ᱵᱟᱭ ᱫᱟᱹᱲ ᱫᱟᱲᱮᱭᱟᱜᱼᱟ᱾ ᱚᱱᱟᱛᱮ ᱩᱱᱤᱢ ᱠᱷᱚᱪᱟ ᱟᱴᱠᱟᱣᱮᱭᱟ ᱥᱮ ᱟᱢ ᱦᱚᱸᱢ ᱜᱚᱡ ᱫᱟᱲᱮᱣᱟᱭᱟ᱾ ᱜᱚᱡ ᱫᱟᱲᱮ ᱦᱚᱸ ᱥᱮ ᱟᱯᱱᱟᱨ ᱵᱟᱧᱪᱟᱣ ᱠᱟᱹᱢᱤ ᱨᱮᱦᱚᱸ ᱱᱚᱣᱟ᱾ ᱟᱪᱪᱷᱟ, ᱤᱱᱟᱹ ᱠᱟᱛᱮ ᱱᱚᱰᱮ ᱟᱨ ᱢᱤᱫᱴᱟᱝ ᱦᱮᱱᱟᱜᱼᱟ᱾ ᱦᱮᱸ᱾ ᱱᱚᱣᱟ ᱫᱚ ᱪᱮᱫ ᱧᱩᱛᱩᱢ ᱠᱟᱱᱟ? ᱦᱮᱸ, ᱱᱚᱣᱟ ᱫᱚ ᱮᱠᱪᱩᱭᱮᱞᱤ ᱟᱵᱚ ᱱᱚᱰᱮ ᱫᱚ, ᱱᱚᱣᱟ ᱫᱚ ᱮᱠᱪᱩᱭᱮᱞᱤ ᱠᱚ ᱢᱮᱛᱟᱜ ᱠᱟᱱᱟ ᱴᱟᱹᱝᱜᱤ ᱫᱤᱠᱩ ᱛᱮᱫᱚ᱾ ᱟᱫᱚ ᱦᱚᱲ ᱫᱚᱵᱚᱱ ᱢᱮᱛᱟᱜ ᱠᱟᱱᱟ ᱯᱤᱞᱪᱩ ᱴᱮᱸᱜᱚᱡ᱾ ᱱᱚᱣᱟ ᱦᱚᱸ ᱴᱷᱤᱠ ᱚᱱᱠᱟ ᱜᱮ, ᱚᱱᱟ ᱥᱮᱸᱫᱽᱨᱟ ᱨᱮᱜᱮ ᱵᱚᱞᱮ, ᱱᱚᱣᱟ ᱯᱤᱞᱪᱩ ᱴᱮᱸᱜᱚᱡ ᱛᱮ ᱡᱟᱦᱟᱱᱟᱜ ᱮᱢ ᱧᱟᱢᱮ ᱠᱟᱱᱟᱢ, ᱥᱟᱢᱟᱜ ᱫᱟᱨᱟᱢᱮᱭᱟᱢ, ᱢᱟᱜ ᱫᱟᱨᱟᱢᱮᱭᱟᱢ, ᱱᱚᱣᱟ ᱛᱮᱦᱚᱸ ᱥᱮᱸᱫᱽᱨᱟ ᱠᱟᱨᱠᱟ ᱨᱮ ᱵᱚᱞᱮ ᱠᱟᱡᱮ ᱞᱟᱜᱟᱜ ᱛᱟᱵᱚᱱᱟ, ᱵᱚᱱ ᱥᱤᱠᱟᱹᱨᱤ ᱫᱟᱲᱮᱭᱟᱠᱚᱣᱟ᱾ ᱴᱷᱤᱠ, ᱱᱚᱰᱮ ᱟᱹᱯᱟᱹᱲᱤ ᱦᱚᱸᱵᱚᱱ ᱧᱮᱞ ᱧᱟᱢᱮᱫ ᱠᱟᱱᱟ, ᱡᱟᱦᱟᱸ ᱫᱚ ᱟᱹᱯᱟᱹᱲᱤ ᱨᱮ ᱡᱟᱦᱟᱸ ᱤᱭᱟᱹ ᱛᱟᱦᱮᱱᱟ, ᱢᱮᱱᱠᱷᱟᱱ ᱚᱱᱟ ᱵᱷᱤᱛᱨᱤ ᱫᱚ ᱡᱚᱛᱚ ᱦᱚᱲ ᱯᱟᱥᱮᱡ ᱵᱟᱵᱚᱱ ᱧᱮᱞ ᱠᱟᱫᱟ, ᱱᱩᱱᱟᱹᱜ ᱜᱟᱱ ᱡᱷᱟᱹᱞ ᱛᱟᱦᱮᱱᱟ᱾ ᱱᱚᱣᱟ ᱫᱚ ᱚᱱᱟ ᱢᱟᱫ ᱤᱭᱟᱹ ᱨᱮ ᱥᱮ ᱥᱟᱨ ᱤᱭᱟᱹ ᱨᱮ ᱱᱚᱣᱟ ᱫᱚ ᱵᱷᱚᱨᱟᱣ ᱛᱟᱦᱮᱱᱟ, ᱟᱨ ᱱᱚᱰᱮ ᱫᱚ ᱛᱚᱞ ᱤᱭᱟᱹ ᱛᱟᱦᱮᱱᱟ᱾ ᱟᱨ ᱱᱚᱰᱮ ᱡᱟᱦᱟᱸ ᱯᱞᱮᱱ ᱵᱚᱱ ᱧᱮᱞ ᱮᱫᱟ, ᱱᱚᱣᱟ ᱫᱚ ᱡᱚᱛᱚ ᱫᱚ ᱱᱚᱝᱠᱟ ᱯᱞᱮᱱ ᱵᱟᱝ ᱛᱟᱦᱮᱱᱟ, ᱢᱤᱫ ᱵᱟᱨ ᱫᱚ ᱱᱚᱝᱠᱟ, ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱠᱷᱟᱸᱪ ᱛᱟᱦᱮᱱᱟ᱾ ᱚᱱᱟ ᱫᱚ ᱜᱟᱹᱱᱟᱹᱲᱤ ᱡᱟᱦᱟᱸᱴᱟᱜ ᱵᱚᱱ ᱢᱮᱛᱟᱣᱟᱜ ᱠᱟᱱ ᱟᱨᱠᱤ᱾ ᱦᱮᱸ, ᱵᱟᱨ ᱯᱮ ᱞᱮᱠᱟ ᱱᱚᱝᱠᱟᱱᱟᱜ ᱢᱮᱱᱟᱜᱼᱟ᱾ ᱡᱚᱛᱚ ᱜᱮ ᱱᱚᱣᱟ ᱥᱮᱸᱫᱽᱨᱟ ᱠᱟᱨᱠᱟ ᱨᱮᱭᱟᱜ ᱠᱟᱱᱟ᱾ ᱟᱪᱪᱷᱟ, ᱤᱱᱟᱹ ᱠᱟᱛᱮ ᱱᱚᱰᱮ, ᱱᱚᱜᱼᱚ ᱱᱚᱰᱮ᱾ ᱦᱮᱸ, ᱱᱚᱣᱟᱴᱟᱜ ᱫᱚ ᱮᱠᱪᱩᱭᱮᱞᱤ ᱟᱵᱚ ᱡᱚᱛᱚ ᱦᱚᱲ ᱵᱚᱱ ᱵᱟᱲᱟᱭᱟ, ᱱᱚᱣᱟ ᱫᱚ ᱜᱩᱰᱩ ᱯᱟᱹᱥᱤ, ᱢᱟᱣᱩᱥ ᱴᱨᱮᱯ᱾ ᱠᱟᱨᱚᱱ ᱟᱵᱚ ᱱᱚᱰᱮ ᱮᱱᱛᱮᱫ ᱯᱨᱟᱭ 5-6 ᱨᱚᱠᱚᱢ ᱜᱩᱰᱩ ᱢᱮᱱᱟᱜ ᱠᱚᱣᱟ᱾ ᱯᱤᱸᱰᱷᱟᱹ ᱜᱩᱰᱩ, ᱯᱷᱩᱴ ᱜᱩᱰᱩ, ᱫᱟᱨᱮ ᱜᱩᱰᱩ, ᱵᱩᱥ ᱜᱩᱰᱩ, ᱱᱚᱝᱠᱟᱱ ᱟᱭᱢᱟ ᱜᱩᱰᱩ ᱢᱮᱱᱟᱜ ᱠᱚᱣᱟ᱾ ᱱᱚᱣᱟᱴᱟᱜ ᱨᱮ ᱡᱟᱦᱟᱸᱴᱟᱜ ᱜᱩᱰᱩ ᱠᱚ ᱥᱟᱵᱚᱜᱼᱟ, ᱩᱱᱠᱩ ᱫᱚ ᱵᱷᱩᱜᱟᱹᱜ ᱨᱮ ᱡᱟᱦᱟᱸ ᱜᱩᱰᱩ ᱠᱚ ᱛᱟᱦᱮᱱᱟ, ᱢᱟᱱᱮ ᱜᱮᱞᱮᱡ ᱜᱩᱰᱩ ᱠᱚ ᱢᱮᱛᱟ ᱠᱚ ᱠᱟᱱᱟ, ᱩᱱᱠᱩ ᱱᱚᱣᱟ ᱨᱮᱫᱚ ᱠᱚ ᱰᱷᱮᱨ ᱠᱟᱭ ᱛᱮᱠᱚ ᱥᱟᱵᱚᱜᱼᱟ᱾ ᱟᱫᱚ ᱱᱚᱣᱟ ᱫᱚᱵᱚᱱ ᱧᱮᱞ ᱮᱫᱟ ᱥᱩᱫᱷᱩ ᱢᱤᱫᱴᱮᱡ ᱢᱟᱫ ᱨᱮᱱᱟᱜ ᱠᱚ ᱵᱮᱱᱟᱣ ᱠᱟᱫᱟ ᱥᱮ ᱛᱟᱨ ᱨᱮᱭᱟᱜ ᱤᱭᱟᱹ, ᱚᱱᱟ ᱫᱚ ᱵᱟᱝ ᱠᱟᱱᱟ᱾ ᱱᱚᱣᱟ ᱨᱮᱱᱟᱜ ᱡᱮ ᱠᱚᱱᱥᱮᱯᱴ, ᱱᱚᱣᱟ ᱨᱮᱱᱟᱜ ᱡᱮ ᱵᱷᱟᱵᱽᱱᱟ, ᱚᱱᱟ ᱠᱟᱱᱟ ᱡᱚᱛᱚ ᱠᱷᱚᱡ ᱢᱟᱨᱟᱝ ᱡᱤᱱᱤᱥ᱾ ᱟᱫᱚ ᱱᱚᱣᱟ ᱫᱚ ᱡᱟᱦᱟᱸᱴᱷᱮᱡ ᱜᱩᱰᱩ ᱢᱮᱱᱟᱭᱟ ᱵᱷᱩᱜᱟᱹᱜ, ᱚᱸᱰᱮ ᱱᱚᱣᱟ ᱠᱚ ᱫᱚᱦᱚᱭᱟ᱾ ᱚᱸᱰᱮ ᱢᱤᱫᱴᱮᱡ ᱵᱟᱵᱮᱨ ᱞᱮᱠᱟ ᱯᱷᱮᱰ ᱠᱟᱱᱟ, ᱱᱚᱣᱟ ᱵᱟᱵᱮᱨ ᱛᱮ ᱚᱱᱟ ᱵᱷᱤᱛᱨᱤ ᱨᱮ ᱢᱤᱫᱴᱮᱡ ᱡᱚᱢᱟᱜ ᱛᱟᱦᱮᱱᱟ᱾ ᱟᱨ ᱩᱱᱠᱩ ᱜᱩᱰᱩ ᱫᱚ ᱟᱵᱚ ᱡᱟᱦᱟᱸᱭ ᱵᱚᱱ ᱡᱚᱢ ᱠᱚᱣᱟ, ᱟᱹᱫᱤᱵᱟᱹᱥᱤ ᱥᱮ ᱟᱵᱚ ᱥᱟᱱᱛᱟᱞ, ᱩᱱᱠᱩ ᱱᱤᱥᱪᱚᱭ ᱩᱱᱠᱩ ᱜᱩᱰᱩ ᱠᱚ ᱥᱴᱟᱰᱤ ᱟᱠᱟᱫ ᱠᱚᱣᱟ, ᱧᱮᱞ ᱟᱠᱟᱫ ᱠᱚᱣᱟ, ᱩᱱᱠᱩ ᱪᱮᱫ ᱞᱮᱠᱟ ᱠᱚ ᱪᱟᱞᱟᱜᱼᱟ, ᱪᱮᱫ ᱞᱮᱠᱟ ᱠᱚ ᱵᱚᱞᱚᱜᱼᱟ, ᱪᱮᱫ ᱞᱮᱠᱟ ᱠᱚ ᱦᱤᱡᱩᱜᱼᱟ, ᱛᱤᱱ ᱥᱚᱢᱚᱭ ᱠᱚ ᱡᱚᱢᱟ, ᱚᱱᱟ ᱠᱚ ᱧᱮᱞ ᱠᱟᱛᱮ ᱜᱮ ᱱᱚᱣᱟ ᱫᱚᱠᱚ ᱱᱤᱥᱪᱚᱭ ᱠᱚ ᱛᱮᱭᱟᱨ ᱟᱠᱟᱫ ᱛᱟᱵᱚᱱᱟ᱾ ᱟᱫᱚ ᱱᱚᱜᱼᱚ ᱱᱚᱰᱮ ᱡᱚᱢᱟᱜ ᱛᱟᱦᱮᱱᱟ, ᱱᱚᱣᱟ ᱡᱚᱢ ᱡᱚᱠᱷᱚᱱᱮ ᱤᱛᱠᱤᱨᱟ, ᱱᱚᱣᱟ ᱢᱟ ᱱᱚᱣᱟ ᱥᱚᱸᱜᱮ ᱛᱚᱞ ᱢᱮᱱᱟᱜᱼᱟ, ᱵᱟᱭ ᱤᱛᱠᱤᱨ ᱫᱟᱲᱮᱭᱟᱜᱼᱟ᱾ ᱚᱱᱟ ᱞᱟᱹᱜᱤᱫ ᱛᱮ ᱱᱩᱭ ᱫᱚ ᱠᱤᱱᱛᱩ ᱱᱚᱜᱼᱚ ᱱᱟ ᱵᱟᱵᱮᱨᱮ ᱜᱮᱨ ᱱᱚᱰᱮ ᱜᱮᱨ ᱠᱩᱴᱨᱟᱹᱭᱟ᱾ ᱜᱮᱨ ᱠᱩᱴᱨᱟᱹᱭᱟᱭ, ᱡᱚᱠᱷᱚᱱ ᱜᱮ ᱚᱱᱟ ᱡᱚᱢᱮ ᱤᱛᱠᱤᱨᱟ, ᱛᱚᱠᱷᱚᱱ ᱱᱚᱜᱼᱚ ᱱᱚᱣᱟ ᱛᱟᱨ ᱫᱚ ᱠᱤᱱᱛᱩ ᱥᱯᱨᱤᱝᱚᱜᱼᱟ᱾ ᱱᱚᱣᱟ ᱥᱯᱨᱤᱝᱚᱜᱼᱟ, ᱦᱚᱸᱜᱼᱚ ᱟᱹᱰᱤ ᱱᱟᱱᱦᱟ ᱢᱤᱫᱴᱮᱡ ᱛᱟᱨ ᱢᱮᱱᱟᱜᱼᱟ, ᱚᱸᱰᱮ ᱯᱷᱟᱸᱥ ᱢᱮᱱᱟᱜᱼᱟ᱾ ᱚᱱᱟ ᱯᱟᱹᱥᱤ ᱟᱫᱚ ᱱᱚᱣᱟ ᱴᱟᱱ ᱞᱮᱱ ᱠᱷᱟᱡ ᱜᱮ ᱵᱚᱞᱮ ᱟᱫᱚ ᱱᱩᱭ ᱫᱚᱭ ᱯᱟᱹᱥᱤᱜᱼᱟ᱾ ᱴᱷᱤᱠ᱾ ᱚᱱᱮ ᱚᱱᱠᱟ᱾ ᱢᱤᱫ ᱠᱟᱛᱷᱟ ᱛᱮ ᱟᱨᱦᱚᱸ ᱢᱤᱫᱴᱮᱱ ᱤᱭᱟᱹ ᱜᱟᱱᱚᱜᱼᱟ ᱡᱮ ᱵᱮᱜᱚᱨ ᱠᱷᱟᱴᱟᱣ ᱛᱮ ᱜᱩᱰᱩ ᱯᱟᱹᱥᱤ᱾ ᱟᱹᱰᱤ ᱟᱞᱜᱟᱢ ᱯᱟᱹᱥᱤ ᱫᱟᱲᱮᱭᱟᱜᱼᱟ᱾ ᱟᱨ ᱵᱟᱝᱠᱷᱟᱱ ᱫᱚ ᱞᱟᱞᱟᱭ ᱦᱩᱭᱩᱜ ᱛᱟᱵᱚᱱᱟ᱾ ᱟᱫᱚ ᱴᱷᱤᱠ, ᱴᱷᱤᱠ, ᱵᱮᱜᱚᱨ ᱞᱟ ᱛᱮᱜᱮ ᱵᱷᱩᱜᱟᱹᱜ ᱨᱮ ᱚᱰᱟᱣ ᱫᱚᱦᱚ ᱠᱟᱱ ᱜᱮ ᱜᱩᱰᱩᱭ ᱯᱟᱹᱥᱤᱜᱼᱟ᱾ ᱟᱪᱪᱷᱟ, ᱱᱚᱰᱮ ᱱᱚᱣᱟ ᱜᱩᱞᱴᱤ, ᱚᱱᱟ ᱫᱚ ᱡᱚᱛᱚ ᱦᱚᱲ ᱠᱚ ᱵᱟᱲᱟᱭ ᱜᱮᱭᱟ᱾ ᱦᱮᱸ, ᱱᱚᱣᱟ ᱦᱚᱸ ᱟᱵᱚ ᱫᱚ ᱡᱟᱦᱟᱸᱴᱟᱜ ᱜᱩᱞᱛᱤ ᱥᱮ ᱦᱚᱲ ᱫᱚᱵᱚᱱ ᱢᱮᱛᱟᱜᱼᱟ ᱵᱟᱹᱴᱩᱞᱤ᱾ ᱮᱠᱪᱩᱭᱮᱞᱤ ᱱᱚᱣᱟ ᱨᱮᱱᱟᱜ ᱵᱟᱹᱴᱩᱞᱤ ᱫᱚ ᱡᱚᱛᱚ ᱦᱚᱲ ᱵᱚᱱ ᱵᱟᱲᱟᱭ ᱜᱮᱭᱟ᱾ ᱱᱚᱰᱮ ᱱᱚᱝᱠᱟ ᱵᱚᱱ ᱥᱟᱵᱟ, ᱱᱚᱰᱮ ᱜᱩᱞᱤ ᱵᱚᱱ ᱫᱚᱦᱚ ᱠᱚᱣᱟ᱾ ᱜᱩᱞᱤ ᱫᱚᱦᱚ ᱠᱟᱛᱮ ᱟᱫᱚ ᱡᱟᱦᱟᱸᱭᱟᱜ ᱱᱤᱥᱟᱹᱱ ᱢᱮᱱᱟᱜᱼᱟ ᱥᱮ ᱴᱤᱠ ᱢᱮᱱᱟᱜᱼᱟ, ᱦᱟᱱᱟ ᱫᱟᱨᱮ ᱨᱮ ᱡᱩᱫᱤ ᱪᱮᱬᱮᱭ ᱛᱟᱦᱮᱱ ᱠᱷᱟᱡ, ᱩᱱᱤ ᱫᱚ ᱱᱚᱰᱮ ᱠᱷᱚᱡ ᱜᱮ ᱵᱚᱞᱮ ᱱᱚᱝᱠᱟᱢ ᱛᱩᱧ ᱞᱟᱭ ᱠᱷᱟᱡ ᱜᱮ ᱩᱱᱤ ᱫᱚᱭ ᱛᱩᱧ ᱜᱚᱡ ᱠᱟᱛᱮ ᱮᱢ ᱥᱤᱠᱟᱹᱨ ᱫᱟᱲᱮᱣᱟᱭᱟ ᱥᱮᱢ ᱜᱚᱡ ᱦᱟᱛᱟᱣ ᱫᱟᱲᱮᱣᱟᱭᱟ᱾ ᱴᱷᱤᱠ, ᱤᱱᱟᱹ ᱠᱟᱛᱮ ᱱᱚᱛᱮ ᱞᱟᱛᱟᱨ ᱥᱮᱫ ᱦᱤᱡᱩᱜ ᱛᱟᱞᱟᱝ ᱢᱮ᱾ ᱱᱚᱜᱼᱚ ᱱᱚᱣᱟᱴᱟᱜ, ᱱᱚᱣᱟ ᱴᱟᱹᱴᱤ ᱥᱮ ᱱᱚᱣᱟ ᱪᱮᱫ ᱠᱚ ᱢᱮᱛᱟᱜ ᱠᱟᱱᱟ? ᱢᱤᱢᱤᱫ ᱮᱞᱟᱠᱟ ᱨᱮᱫᱚ ᱢᱤᱢᱤᱫ ᱞᱮᱠᱟ ᱠᱚ ᱢᱮᱛᱟᱣᱟᱜᱼᱟ᱾ ᱦᱮᱸ, ᱦᱮᱸ᱾ ᱟᱫᱚ ᱱᱚᱣᱟ ᱫᱚ ᱮᱠᱪᱩᱭᱮᱞᱤ ᱟᱞᱮ ᱱᱚᱰᱮ ᱡᱟᱦᱟᱸᱴᱟᱜ ᱠᱚ ᱢᱮᱛᱟᱣᱟ, ᱱᱚᱣᱟ ᱫᱚ ᱵᱟᱲ᱾ ᱱᱚᱣᱟ ᱫᱚ ᱴᱟᱹᱴᱤ ᱵᱟᱲ᱾ ᱵᱟᱲ ᱫᱚ ᱵᱟᱨ ᱨᱚᱠᱚᱢᱟᱜ ᱢᱮᱱᱟᱜᱼᱟ᱾ ᱢᱤᱫ ᱨᱚᱠᱚᱢ ᱫᱟᱜ ᱟᱹᱛᱩᱜ ᱠᱟᱱᱟ ᱢᱤᱫᱴᱮᱡ ᱠᱮᱱᱮᱞ ᱥᱮ ᱱᱟᱞᱟ ᱨᱮ, ᱚᱸᱰᱮ ᱟᱫᱚ ᱱᱚᱣᱟ ᱫᱚ ᱡᱤᱞᱤᱧ ᱛᱮ ᱛᱤᱨᱭᱟᱹᱣ ᱠᱟᱛᱮ ᱠᱚ ᱫᱚᱦᱚ ᱠᱟᱜᱼᱟ᱾ ᱟᱫᱚ ᱢᱩᱠ ᱨᱮ ᱢᱤᱫᱴᱮᱡ ᱵᱟᱲ ᱛᱟᱦᱮᱱᱟ, ᱟᱨ ᱚᱱᱟ ᱥᱟᱶ ᱨᱮᱫᱚ ᱵᱟᱲ ᱜᱷᱟᱹᱰᱞᱩᱜ ᱡᱟᱦᱟᱸᱴᱟᱜ ᱠᱚ ᱢᱮᱛᱟᱜᱼᱟ, ᱚᱱᱟ ᱥᱚᱸᱜᱮ ᱟᱫᱚ ᱱᱚᱝᱠᱟ ᱛᱮ ᱦᱟᱹᱠᱩ ᱠᱚ ᱨᱟᱠᱟᱵᱼᱟ, ᱫᱟᱜ ᱪᱟᱞᱟᱜᱼᱟ, ᱟᱫᱚ ᱚᱱᱟ ᱫᱟᱜ ᱟᱲᱮ ᱟᱲᱮ ᱛᱮ, ᱵᱟᱲ ᱟᱲᱮ ᱛᱮ ᱮᱠᱫᱚᱢ ᱚᱱᱟ ᱢᱩᱠ ᱵᱟᱲ ᱴᱷᱮᱡ ᱠᱚ ᱪᱟᱞᱟᱜᱼᱟ᱾ ᱟᱫᱚ ᱩᱱᱠᱩ ᱫᱚᱠᱚ ᱜᱷᱟᱰᱞᱟᱜ ᱨᱮᱠᱚ ᱠᱷᱟᱸᱡᱚᱜᱼᱟ, ᱛᱟᱨᱯᱚᱨ ᱟᱫᱚ ᱚᱸᱰᱮ ᱠᱷᱚᱡ ᱵᱚᱱ ᱦᱟᱛᱟᱣ ᱫᱟᱲᱮᱭᱟᱠᱚᱣᱟ᱾ ᱟᱪᱪᱷᱟ, ᱤᱱᱟᱹ ᱠᱟᱛᱮ ᱱᱚᱣᱟᱴᱟᱜ? ᱱᱚᱣᱟᱴᱟᱜ ᱫᱚ ᱦᱟᱸᱰᱮ ᱞᱟᱝ ᱩᱫᱩᱜᱟ ᱦᱟᱸᱜ᱾ ᱦᱟᱸᱰᱮ ᱢᱤᱫᱴᱮᱱ ᱢᱚᱡᱽ ᱧᱚᱜ ᱚᱸᱰᱮ ᱟᱪᱪᱷᱟ, ᱴᱷᱤᱠ ᱜᱮᱭᱟ᱾ ᱰᱤᱥᱯᱞᱮᱭᱟ᱾ ᱱᱚᱣᱟ ᱫᱚ ᱛᱟᱭᱚᱢ ᱮᱴᱟᱜ ᱟᱨᱦᱚᱸ ᱢᱮᱱᱟᱜᱼᱟ ᱱᱟᱦᱟᱜ, ᱚᱱᱟᱴᱟᱜ ᱵᱚᱱ ᱧᱮᱞᱟ᱾ ᱱᱚᱰᱮ ᱟᱨᱦᱚᱸ ᱢᱮᱱᱟᱜ ᱢᱤᱫᱴᱮᱡ, ᱟᱭᱢᱟ ᱦᱚᱲ ᱫᱚ ᱱᱚᱣᱟ ᱚᱲᱟᱜ ᱞᱮᱠᱟ ᱠᱚ ᱢᱮᱛᱟᱣᱟᱜᱼᱟ ᱥᱮ ᱚᱱᱠᱟᱱ ᱠᱷᱮᱞᱱᱟ ᱤᱭᱟᱹ, ᱢᱮᱱᱠᱷᱟᱱ ᱱᱚᱣᱟ ᱦᱚᱸ ᱢᱤᱫ ᱞᱮᱠᱟᱱᱟᱜ ᱥᱤᱠᱟᱹᱨ ᱥᱟᱯᱟᱵ ᱠᱟᱱᱟ᱾ ᱱᱚᱣᱟ ᱫᱚ ᱪᱮᱫ ᱥᱤᱠᱟᱹᱨ ᱥᱟᱯᱟᱵ ᱠᱚ ᱢᱮᱛᱟᱜᱼᱟ? ᱱᱚᱣᱟ ᱫᱚ ᱮᱠᱪᱩᱭᱮᱞᱤ ᱜᱩᱸᱰᱨᱤ ᱠᱷᱟᱧᱪᱟ᱾ ᱜᱩᱸᱰᱨᱤ ᱡᱟᱦᱟᱸ ᱠᱚ ᱵᱤᱨ ᱨᱮᱠᱚ ᱧᱟᱢᱚᱜᱼᱟ, ᱢᱤᱫ ᱨᱚᱠᱚᱢ ᱠᱟᱹᱴᱤᱡ ᱠᱟᱹᱴᱤᱡ ᱪᱮᱬᱮ, ᱱᱩᱝᱠᱩ ᱱᱚᱣᱟ ᱠᱷᱟᱧᱪᱟ ᱨᱮᱫᱚᱢ ᱥᱟᱵ ᱠᱟᱛᱮ ᱱᱩᱭ ᱫᱚ ᱟᱹᱥᱩᱞ ᱜᱩᱸᱰᱨᱤᱭ ᱛᱟᱦᱮᱱᱟ᱾ ᱱᱚᱰᱮ ᱠᱚ ᱵᱷᱚᱨᱟᱣ ᱠᱟᱭᱟ᱾ ᱟᱫᱚ ᱩᱱᱠᱩ ᱜᱩᱸᱰᱨᱤ ᱯᱟᱹᱥᱤ ᱞᱟᱹᱜᱤᱫ ᱱᱚᱰᱮ ᱢᱤᱫᱴᱮᱱ ᱯᱟᱹᱥᱤ ᱢᱮᱱᱟᱜᱼᱟ᱾ ᱩᱱᱤ ᱫᱚ ᱚᱸᱰᱮ ᱠᱚ ᱫᱚᱦᱚ ᱠᱟᱭ ᱠᱷᱟᱡ ᱠᱷᱟᱧᱪᱟ ᱨᱮᱜᱮᱭ ᱛᱟᱦᱮᱱᱟ, ᱠᱤᱱᱛᱩ ᱟᱨ ᱱᱚᱰᱮ ᱫᱚ ᱯᱟᱹᱥᱤ ᱠᱚ ᱚᱰᱟᱣ ᱠᱟᱫᱟ᱾ ᱟᱨ ᱛᱟᱞᱟᱨᱮ ᱡᱩᱫᱤ ᱜᱩᱸᱰᱨᱤ ᱫᱚᱦᱚ ᱠᱟᱜ ᱠᱷᱟᱡ, ᱡᱚᱠᱷᱚᱱ ᱜᱩᱰᱨᱤ ᱠᱚ ᱦᱤᱡᱩᱜᱼᱟ, ᱱᱩᱭ ᱦᱚᱸᱭ ᱨᱟᱜᱟ, ᱦᱟᱱᱠᱩ ᱦᱚᱸᱠᱚ ᱨᱟᱜᱟ, ᱟᱫᱚ ᱱᱩᱭ ᱠᱚ ᱞᱟᱹᱲᱦᱟᱹᱭᱟ ᱥᱮ ᱱᱩᱭ ᱧᱮᱧᱮᱞ ᱠᱚ ᱦᱤᱡᱩᱜᱼᱟ, ᱡᱷᱚᱜᱽᱲᱟ ᱠᱚ ᱦᱤᱡᱩᱜᱼᱟ, ᱛᱚᱠᱷᱚᱱ ᱟᱫᱚ ᱚᱱᱟ ᱯᱟᱹᱥᱤ ᱛᱮ, ᱚᱱᱠᱟᱱᱟᱜ ᱜᱩᱰᱨᱤ ᱯᱟᱹᱥᱤ ᱛᱮ ᱟᱫᱚ ᱩᱱᱠᱩ ᱫᱚᱠᱚ ᱯᱟᱹᱥᱤᱜᱼᱟ᱾ ᱴᱷᱤᱠ᱾ ᱦᱚᱸᱜᱼᱚ ᱱᱟ ᱮᱠᱪᱩᱭᱮᱞᱤ ᱜᱩᱰᱨᱤ ᱯᱟᱹᱥᱤ ᱠᱟᱱᱟ᱾ ᱞᱟᱛᱟᱨ ᱨᱮ ᱟᱨᱦᱚᱸ, ᱱᱚᱣᱟ ᱦᱚᱸ ᱟᱹᱰᱤ ᱟᱭᱢᱟ ᱚᱠᱛᱮ ᱨᱮ ᱱᱚᱣᱟ ᱵᱚᱱ ᱵᱮᱵᱚᱦᱟᱨᱮᱫ ᱠᱟᱱᱟ᱾ ᱚᱱᱟ ᱨᱮᱭᱟᱜ ᱧᱩᱛᱩᱢ ᱟᱨ ᱵᱮᱵᱚᱦᱟᱨ ᱚᱠᱟ ᱞᱮᱠᱟ ᱵᱚᱱ ᱵᱮᱵᱚᱦᱟᱨᱮᱫ ᱠᱟᱱᱟ? ᱦᱮᱸ, ᱱᱚᱣᱟ ᱫᱚ ᱟᱞᱟᱜᱽ ᱟᱞᱟᱜᱽ ᱡᱟᱭᱜᱟ ᱨᱮ ᱵᱷᱤᱱᱟᱹ ᱵᱷᱤᱱᱟᱹ ᱧᱩᱛᱩᱢ ᱢᱮᱱᱟᱜᱼᱟ, ᱟᱞᱟᱜᱽ ᱟᱞᱟᱜᱽ ᱧᱩᱛᱩᱢ ᱦᱩᱭ ᱫᱟᱲᱮᱭᱟᱜᱼᱟ᱾ ᱟᱫᱚ ᱟᱞᱮ ᱱᱚᱰᱮ ᱡᱟᱦᱟᱸᱴᱟᱜ ᱞᱮ ᱢᱮᱛᱟᱣᱟᱜ ᱠᱟᱱᱟ, ᱱᱚᱣᱟ ᱫᱚ ᱛᱟᱲᱣᱟᱲᱤ ᱥᱮ ᱠᱟᱹᱯᱤ ᱦᱚᱸ ᱢᱤᱫ ᱵᱟᱨ ᱠᱚ ᱢᱮᱱ ᱜᱮᱭᱟ᱾ ᱟᱫᱚ ᱱᱚᱣᱟ ᱨᱮᱱᱟᱜ ᱠᱟᱨᱡᱚᱠᱟᱨᱤ ᱵᱚᱱ ᱵᱟᱲᱟᱭ ᱠᱟᱱ ᱜᱮ, ᱛᱟᱲᱣᱟᱲᱤ ᱫᱚ ᱪᱮᱫ ᱠᱟᱱᱟ᱾ ᱱᱚᱣᱟ ᱫᱚ ᱟᱵᱚᱣᱟᱜ ᱵᱤᱵᱷᱤᱱᱱᱚ ᱥᱩᱢᱟᱹᱭ, ᱵᱚᱸᱜᱟ ᱵᱩᱨᱩᱜ ᱡᱚᱠᱷᱮᱡ, ᱵᱟᱯᱞᱟ ᱵᱤᱦᱟᱹᱜ ᱥᱩᱢᱟᱹᱭ ᱱᱚᱣᱟ ᱠᱚ ᱛᱟᱲᱣᱟᱲᱤ ᱫᱚᱵᱚᱱ ᱵᱮᱵᱚᱦᱟᱨᱟ᱾ ᱢᱮᱨᱚᱢ ᱢᱟᱜ ᱥᱩᱢᱟᱹᱭ ᱵᱚᱱ ᱵᱮᱵᱚᱦᱟᱨᱟ᱾ ᱡᱚᱠᱷᱚᱱ ᱵᱚᱱ ᱵᱟᱯᱞᱟ ᱠᱚᱣᱟ ᱜᱤᱫᱽᱨᱟᱹ ᱠᱚ, ᱠᱩᱲᱤ ᱠᱚᱲᱟ ᱵᱟᱹᱦᱩ ᱡᱟᱶᱟᱭ, ᱛᱚᱠᱷᱚᱱ ᱛᱟᱲᱣᱟᱲᱤ ᱫᱟᱜ ᱠᱚ ᱧᱩᱨᱩ ᱟᱠᱚᱣᱟ᱾ ᱱᱚᱜᱼᱚ ᱱᱚᱣᱟ ᱠᱚ, ᱱᱚᱣᱟ ᱠᱚᱨᱮ ᱫᱚ ᱱᱚᱝᱠᱟᱱᱟᱜ ᱠᱚ ᱵᱮᱵᱚᱦᱟᱨᱮᱫ ᱜᱮᱭᱟ ᱠᱚ᱾ ᱴᱷᱤᱠ, ᱴᱷᱤᱠ᱾ ᱟᱪᱪᱷᱟ, ᱱᱚᱰᱮ ᱯᱟᱹᱥᱤ ᱨᱮᱭᱟᱜ ᱫᱚ ᱢᱤᱫ ᱞᱮᱠᱟ ᱡᱩᱫᱟᱹ ᱡᱩᱫᱟᱹ ᱢᱮᱱᱟᱜᱼᱟ᱾ ᱦᱮᱸ, ᱢᱤᱫ ᱯᱟᱹᱥᱤ ᱠᱟᱱ ᱜᱮᱭᱟ᱾ ᱧᱩᱛᱩᱢ ᱫᱚ ᱢᱤᱫ ᱜᱮᱭᱟ᱾ ᱱᱚᱰᱮ ᱵᱟᱨ ᱯᱮ ᱞᱮᱠᱟᱱᱟᱜ ᱯᱟᱹᱥᱤ ᱵᱚᱱ ᱧᱮᱞ ᱫᱟᱲᱮᱭᱟᱜ ᱠᱟᱱᱟ᱾ ᱱᱚᱰᱮ ᱪᱮᱛᱟᱱ ᱨᱮᱦᱚᱸ ᱵᱚᱱ ᱧᱮᱞ ᱫᱟᱲᱮᱭᱟᱜ ᱠᱟᱱᱟ, ᱚᱱᱟ ᱞᱟᱛᱟᱨ ᱨᱮ᱾ ᱦᱮᱸ, ᱚᱱᱟ ᱞᱟᱛᱟᱨ ᱨᱮ ᱵᱟᱨᱭᱟ ᱵᱚᱱ ᱧᱮᱞᱮᱫ ᱠᱟᱱᱟ᱾ ᱱᱚᱣᱟ ᱫᱚ ᱡᱚᱛᱚ ᱜᱮ ᱯᱟᱹᱥᱤ ᱠᱟᱱᱟ, ᱢᱮᱱᱠᱷᱟᱱ ᱡᱩᱫᱟᱹ ᱡᱩᱫᱟᱹ ᱨᱩᱯ ᱢᱮᱱᱟᱜᱼᱟ᱾ ᱟᱪᱪᱷᱟ, ᱚᱱᱟ ᱥᱟᱶ ᱥᱚᱸᱜᱮ ᱛᱮ ᱟᱨᱦᱚᱸ ᱱᱚᱰᱮ ᱢᱤᱫᱴᱟᱝ ᱥᱤᱠᱟᱹᱨ ᱨᱮᱭᱟᱜ ᱢᱮᱱᱟᱜᱼᱟ᱾ ᱦᱮᱸ, ᱦᱮᱸ᱾ ᱚᱱᱟᱴᱟᱜ ᱨᱮᱭᱟᱜ ᱞᱟᱹᱭ ᱢᱮ ᱛᱷᱚᱲᱟ ᱜᱟᱱ᱾ ᱦᱮᱸ, ᱱᱚᱜᱼᱚ ᱱᱚᱣᱟ ᱫᱚ, ᱱᱚᱣᱟ ᱦᱚᱸ ᱢᱤᱫᱴᱮᱡ ᱯᱟᱹᱥᱤ, ᱱᱚᱣᱟ ᱫᱚ ᱰᱷᱮᱨ ᱠᱟᱭᱛᱮ ᱠᱚᱸᱜ, ᱥᱟᱨᱚᱥ ᱯᱟᱠᱷᱤ ᱡᱟᱦᱟᱸ ᱵᱚᱱ ᱢᱮᱛᱟ ᱠᱚ ᱠᱟᱱᱟ, ᱮᱱᱛᱮ ᱠᱚᱸᱜ ᱪᱮᱬᱮ, ᱱᱩᱠᱩ ᱠᱚ ᱯᱟᱹᱥᱤᱜᱼᱟ᱾ ᱱᱚᱣᱟ ᱨᱮᱱᱟᱜ ᱥᱤᱥᱴᱮᱢ ᱫᱚ ᱛᱷᱚᱲᱟ ᱮᱠᱴᱩ, ᱛᱷᱚᱲᱟᱧ ᱩᱫᱩᱜ ᱟᱵᱚᱱ ᱜᱮ, ᱦᱮᱸ᱾ ᱱᱚᱣᱟ ᱫᱚ ᱦᱚᱸᱜᱼᱚ ᱱᱚᱝᱠᱟ ᱠᱚ, ᱚᱠᱚᱭᱟ? ᱟᱨᱮ, ᱡᱷᱟᱹᱞᱤ ᱠᱟᱱᱟ ᱚᱠᱟᱴᱷᱮᱡ? ᱯᱟᱹᱥᱤ ᱨᱮ ᱡᱷᱟᱹᱞᱤ ᱠᱟᱱᱟ᱾ ᱟᱹᱰᱤ ᱢᱚᱡᱽ ᱥᱟᱲᱚᱜᱼᱟ᱾ ᱟᱪᱪᱷᱟ, ᱴᱷᱤᱠ ᱜᱮᱭᱟ᱾ ᱱᱚᱣᱟ ᱫᱚ ᱱᱤᱭᱟᱹ ᱨᱮᱜᱮ ᱵᱩᱡᱷᱟᱹᱜ ᱠᱟᱱᱟ, ᱱᱚᱣᱟ ᱫᱚ ᱯᱩᱱ ᱞᱮᱠᱟ, ᱯᱩᱱ ᱥᱮᱫ ᱯᱩᱱ ᱠᱚᱱᱟ ᱵᱚᱞᱮ ᱛᱟᱦᱮᱱᱟ᱾ ᱟᱫᱚ ᱱᱤᱛᱚᱜ ᱚᱸᱰᱮ ᱚᱠᱟ ᱴᱷᱮᱡ ᱪᱚ ᱡᱷᱟᱹᱞᱤ ᱠᱟᱱ ᱤᱭᱟᱹᱛᱮ ᱱᱤᱛᱚᱜ ᱵᱟᱝ ᱦᱩᱭᱩᱜ ᱠᱟᱱᱟ᱾ ᱟᱪᱪᱷᱟ, ᱱᱚᱣᱟ ᱛᱟᱦᱮᱸ ᱦᱚᱪᱚ ᱜᱮ, ᱮᱱ ᱨᱮᱦᱚᱸ ᱯᱟᱥᱮᱡ ᱚᱰᱤᱭᱮᱱᱥ ᱠᱚ ᱵᱩᱡᱷᱟᱹᱣ ᱫᱟᱲᱮᱭᱟᱜᱼᱟ᱾ ᱵᱩᱡᱷᱟᱹᱣ ᱫᱟᱲᱮᱭᱟᱜᱼᱟ᱾ ᱱᱚᱣᱟ ᱫᱚ ᱱᱚᱜᱼᱚ ᱱᱚᱝᱠᱟ ᱛᱟᱦᱮᱱᱟ, ᱱᱚᱝᱠᱟ ᱛᱮ ᱟᱹᱪᱩᱨ ᱠᱟᱛᱮ ᱯᱩᱱ ᱠᱚᱱᱟ᱾ ᱟᱫᱚ ᱛᱟᱞᱟ ᱨᱮᱫᱚ ᱢᱤᱫᱴᱮᱡ ᱵᱟᱹᱲᱥᱤ ᱞᱮᱠᱟ ᱢᱮᱱᱟᱜᱼᱟ, ᱚᱸᱰᱮ ᱪᱮᱬᱮᱭ ᱡᱚᱢᱟᱜ ᱦᱟᱹᱠᱩ ᱢᱤᱫᱴᱮᱡ ᱠᱚ ᱫᱚᱦᱚ ᱠᱟᱭᱟ᱾ ᱟᱫᱚ ᱦᱚᱸᱜᱼᱚ ᱱᱚᱣᱟ ᱡᱮ ᱯᱷᱟᱸᱠ ᱠᱚ ᱢᱮᱱᱟᱜᱼᱟ, ᱚᱱᱟ ᱯᱷᱟᱸᱠ ᱨᱮᱫᱚ ᱯᱨᱚᱛᱛᱮᱠᱴᱤ ᱯᱷᱟᱸᱠ ᱨᱮ ᱚᱱᱠᱟ ᱯᱟᱹᱥᱤ ᱢᱮᱱᱟᱜᱼᱟ᱾ ᱚᱱᱟ ᱯᱟᱹᱥᱤ ᱱᱚᱰᱮᱭ ᱚᱰᱟᱣ ᱠᱟᱜᱼᱟ᱾ ᱩᱱᱤ ᱪᱮᱬᱮ ᱡᱚᱠᱷᱚᱱ ᱜᱮ ᱦᱤᱡᱩᱜᱼᱟ, ᱱᱚᱰᱮ ᱵᱚᱦᱚᱜ ᱮ ᱵᱷᱚᱨᱟᱣᱟ, ᱦᱟᱹᱱᱤᱭ ᱜᱮᱨᱮᱭᱟ, ᱛᱚᱠᱷᱚᱱ ᱢᱚᱪᱟ ᱛᱚ ᱞᱟᱲᱟᱜ ᱛᱟᱭᱟ, ᱛᱚᱠᱷᱚᱱ ᱜᱮ ᱚᱱᱠᱟᱭ ᱯᱟᱹᱥᱤᱜᱼᱟ᱾ ᱟᱨ ᱯᱟᱹᱥᱤ ᱞᱮᱱᱠᱷᱟᱱ ᱟᱨ ᱵᱟᱭ ᱫᱟᱹᱲ ᱫᱟᱲᱮᱭᱟᱜᱼᱟ᱾ ᱴᱷᱤᱠ, ᱴᱷᱤᱠ᱾ ᱱᱚᱜᱼᱚ ᱱᱚᱝᱠᱟ ᱠᱟᱱᱟ ᱱᱚᱣᱟ ᱨᱮᱱᱟᱜ ᱥᱤᱥᱴᱮᱢ ᱫᱚ᱾ ᱴᱷᱤᱠ᱾ ᱟᱪᱪᱷᱟ, ᱱᱚᱰᱮ ᱰᱷᱤᱝᱠᱤ ᱨᱮᱭᱟᱜ ᱫᱚ, ᱰᱷᱤᱝᱠᱤ ᱵᱚᱱ ᱧᱮᱞᱮᱫ ᱠᱟᱱᱟ ᱰᱮᱫ ᱰᱮᱫ, ᱢᱮᱱᱠᱷᱟᱱ ᱰᱷᱤᱝᱠᱤ ᱨᱮᱭᱟᱜ ᱟᱹᱰᱤ ᱟᱭᱢᱟ ᱦᱟᱹᱴᱤᱧ ᱢᱮᱱᱟᱜᱼᱟ᱾ ᱱᱚᱣᱟ ᱫᱚ ᱡᱩᱫᱟᱹᱛᱮ ᱟᱵᱚ ᱵᱚᱱ ᱧᱮᱞ ᱫᱟᱲᱮᱭᱟᱜᱼᱟ ᱱᱟᱦᱟᱜ᱾ ᱱᱚᱣᱟ ᱨᱮᱭᱟᱜ ᱫᱚ ᱱᱚᱣᱟ ᱮᱯᱤᱥᱳᱰ ᱨᱮ ᱟᱵᱚ ᱵᱟᱵᱚᱱ ᱧᱮᱞ ᱧᱟᱢᱟ᱾ ᱫᱟᱨᱟᱠᱟᱱ ᱮᱯᱤᱥᱳᱰ ᱨᱮ ᱟᱵᱚ ᱵᱚᱱ ᱧᱮᱞ ᱧᱟᱢ ᱫᱟᱲᱮᱭᱟᱜᱼᱟ᱾ ᱱᱚᱰᱮ ᱪᱮᱛᱟᱱ ᱨᱮ ᱟᱨᱦᱚᱸ ᱱᱚᱣᱟ ᱢᱤᱫᱴᱟᱝ ᱧᱮᱞᱚᱜᱚᱜ ᱠᱟᱱᱟ᱾ ᱱᱚᱣᱟ ᱫᱚ ᱪᱮᱫ ᱠᱚ ᱢᱮᱛᱟᱣᱟᱜᱼᱟ ᱟᱨ ᱚᱠᱟ ᱡᱚᱠᱷᱟᱡ ᱠᱚ ᱵᱮᱵᱚᱦᱟᱨᱟ? ᱴᱷᱤᱠ᱾ ᱱᱚᱣᱟ ᱫᱚ ᱟᱵᱚ ᱰᱷᱮᱨ ᱠᱟᱭᱛᱮ ᱱᱚᱛᱮ ᱫᱚ ᱪᱷᱟᱸᱫᱟ ᱵᱟᱵᱮᱨ ᱵᱚᱱ ᱞᱟᱹᱭᱟ, ᱟᱨ ᱪᱷᱟᱸᱫᱟ ᱵᱟᱵᱮᱨ ᱠᱚ ᱢᱮᱛᱟᱣᱟᱜᱼᱟ᱾ ᱱᱚᱣᱟ ᱫᱚ ᱡᱟᱦᱟᱸᱴᱟᱜ ᱩᱥᱩᱞ ᱩᱥᱩᱞ ᱫᱟᱨᱮ ᱢᱮᱱᱟᱜᱼᱟ, ᱞᱟᱹᱴᱩ ᱞᱟᱹᱴᱩ ᱫᱟᱨᱮ, ᱡᱟᱦᱟᱸ ᱠᱚ ᱛᱟᱞᱮ ᱫᱟᱨᱮ ᱞᱮᱠᱟᱱᱟᱜ, ᱱᱟᱹᱲᱠᱟᱹᱲ ᱫᱟᱨᱮ ᱞᱮᱠᱟᱱᱟᱜ, ᱥᱮ ᱞᱟᱹᱴᱩ ᱞᱟᱹᱴᱩ ᱥᱤᱥᱩ ᱫᱟᱨᱮ, ᱤᱭᱩᱠᱞᱤᱯᱴᱟᱥ ᱞᱮᱠᱟᱱᱟᱜ ᱫᱟᱨᱮ, ᱱᱚᱣᱟ ᱫᱚ ᱡᱟᱸᱜᱟ ᱨᱮᱠᱚ ᱦᱚᱨᱚᱜᱟ᱾ ᱡᱟᱸᱜᱟ ᱨᱮ ᱦᱚᱨᱚᱜ ᱠᱟᱛᱮ ᱟᱫᱚ ᱡᱟᱦᱟᱸᱭ ᱚᱱᱟ ᱫᱟᱨᱮ ᱨᱮᱢ ᱫᱮᱡᱚᱜᱼᱟ, ᱩᱱᱤ ᱠᱷᱩᱵ ᱛᱟᱲᱟᱛᱟᱲᱤᱢ ᱫᱮᱡ ᱫᱟᱲᱮᱭᱟᱜᱼᱟ, ᱥᱮᱯᱷᱞᱤᱢ ᱫᱮᱡ ᱫᱟᱲᱮᱭᱟᱜᱼᱟ, ᱢᱚᱸᱡᱽ ᱛᱮᱢ ᱫᱮᱡ ᱫᱟᱲᱮᱭᱟᱜᱼᱟ᱾ ᱦᱚᱸᱜᱼᱚ ᱱᱚᱝᱠᱟ ᱠᱟᱛᱮ ᱱᱚᱣᱟ ᱫᱚᱠᱚ ᱵᱮᱵᱚᱦᱟᱨ ᱛᱟᱵᱚᱱᱟ᱾ ᱴᱷᱤᱠ᱾ ᱱᱚᱰᱮ ᱟᱹᱰᱤ ᱟᱭᱢᱟ ᱩᱛᱟᱹᱨ ᱨᱮᱦᱮᱫ ᱦᱚᱸ ᱢᱮᱱᱟᱜᱼᱟ ᱟᱨ ᱡᱟᱝ ᱦᱚᱸ ᱢᱮᱱᱟᱜᱼᱟ᱾ ᱱᱚᱣᱟ ᱦᱚᱸ ᱮᱠᱴᱩ ᱠᱮᱢᱮᱨᱟ ᱯᱟᱨᱥᱚᱱ ᱤᱧ ᱢᱮᱛᱟᱣᱟᱭᱟ ᱛᱷᱚᱲᱟ ᱜᱟᱱ ᱢᱚᱡᱽ ᱛᱮ ᱤᱭᱟᱹ ᱞᱟᱹᱜᱤᱫ ᱛᱮ᱾ ᱯᱟᱹᱦᱤᱞ ᱨᱮ ᱱᱚᱣᱟ ᱟᱵᱚ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱦᱚᱨᱚ ᱠᱟᱹᱯᱤ ᱠᱟᱱᱟ᱾ ᱟᱨ ᱱᱚᱣᱟ ᱫᱚ ᱟᱹᱰᱤ ᱟᱭᱢᱟ ᱚᱠᱛᱮ ᱨᱮ ᱟᱵᱚ ᱨᱟᱱ ᱢᱩᱨᱜᱟᱹᱱ ᱨᱮ ᱡᱟᱦᱟᱸᱭ ᱠᱚ ᱨᱮᱦᱮᱫ ᱨᱟᱱ ᱠᱚ ᱵᱟᱰᱟᱭᱟ, ᱥᱮ ᱡᱟᱦᱟᱸ ᱞᱮᱠᱟ ᱱᱚᱝᱠᱟ ᱠᱚ ᱟᱛᱳ ᱚᱲᱟᱜ ᱨᱮ ᱢᱮᱱᱟᱜ ᱠᱚ ᱛᱟᱵᱚᱱᱟ, ᱟᱹᱰᱤ ᱱᱚᱣᱟ ᱥᱚᱢᱯᱚᱨᱠᱮ ᱟᱭᱢᱟ ᱦᱚᱲ ᱠᱚ ᱵᱟᱰᱟᱭ ᱜᱮᱛᱟ ᱵᱚᱱᱟ᱾ ᱚᱱᱟ ᱤᱭᱟᱹᱛᱮ ᱠᱷᱟᱴᱚ ᱛᱮ ᱱᱚᱣᱟᱧ ᱞᱟᱹᱭ ᱠᱮᱫ ᱛᱟᱵᱚᱱᱟ ᱡᱮ ᱱᱚᱣᱟ ᱫᱚ ᱨᱟᱱ ᱨᱮ ᱠᱟᱹᱢᱤ ᱨᱮ ᱞᱟᱜᱟᱜᱼᱟ᱾ ᱴᱷᱤᱠ᱾ ᱟᱪᱪᱷᱟ, ᱦᱮᱸ᱾ ᱱᱚᱣᱟᱴᱟᱜ ᱫᱚᱥᱟᱨᱟᱜ ᱞᱟᱹᱭ ᱛᱟᱵᱚᱱ ᱢᱮ, ᱱᱚᱣᱟ ᱫᱚ ᱪᱮᱫ ᱡᱟᱝ ᱠᱟᱱᱟ ᱟᱨ ᱪᱮᱫ ᱠᱟᱹᱢᱤ ᱨᱮ ᱞᱟᱜᱟᱜᱼᱟ? ᱮᱠᱫᱚᱢ ᱟᱹᱰᱤ ᱢᱚᱡᱽ᱾ ᱚᱱᱟᱜᱮ ᱚᱱᱮ ᱡᱮᱢᱚᱱ 2 ᱱᱟᱢᱵᱟᱨ ᱨᱮᱵᱚᱱ ᱣᱟᱞ ᱨᱮᱵᱚᱱ ᱧᱮᱞᱟ, ᱱᱚᱣᱟ ᱫᱚ 3 ᱱᱟᱢᱵᱟᱨ ᱣᱟᱞ ᱫᱚ ᱚᱱᱠᱟᱱ ᱨᱮᱦᱮᱫ ᱨᱟᱱ ᱨᱮᱭᱟᱜ ᱠᱤᱪᱷᱩ ᱡᱤᱱᱤᱥ ᱱᱚᱰᱮ ᱞᱮ ᱫᱚᱦᱚ ᱟᱠᱟᱫᱟ᱾ ᱡᱮᱢᱚᱱ ᱱᱚᱣᱟᱴᱟᱜ ᱵᱚᱱ ᱵᱩᱡᱷᱟᱹᱣ ᱠᱟᱜ, ᱦᱚᱨᱚ ᱨᱮᱱᱟᱜ ᱠᱷᱟᱹᱯᱨᱤ ᱡᱟᱦᱟᱸᱴᱟᱜ ᱠᱟᱱᱟ, ᱚᱱᱟ ᱢᱤᱫᱴᱮᱡ ᱢᱮᱰᱤᱥᱤᱱ ᱨᱟᱱ ᱵᱚᱱ ᱵᱮᱵᱚᱦᱟᱨ ᱠᱟᱱᱟ᱾ ᱦᱚᱸᱜᱼᱚ ᱱᱚᱣᱟ ᱦᱚᱸ ᱴᱷᱤᱠ ᱚᱱᱠᱟ ᱜᱮ ᱵᱟᱹᱫᱩᱨ ᱪᱮᱬᱮ, ᱧᱤᱫᱟᱹ ᱠᱚ ᱫᱟᱬᱟᱱ ᱵᱟᱹᱫᱩᱨ ᱵᱚᱱ ᱧᱮᱞ ᱟᱠᱟᱫ ᱠᱚᱣᱟ, ᱵᱟᱨ ᱫᱩᱲᱩᱡ᱾ ᱵᱟᱨ ᱫᱩᱲᱩᱡ ᱡᱟᱦᱟᱸ ᱠᱚ ᱢᱮᱛᱟᱣ ᱠᱚ ᱠᱟᱱ, ᱩᱱᱠᱩᱣᱟᱜ ᱡᱟᱝ ᱠᱟᱱᱟ᱾ ᱟᱫᱚ ᱱᱩᱠᱩᱣᱟᱜ ᱡᱟᱝ ᱫᱚ ᱟᱵᱚ ᱫᱚ ᱟᱛᱳ ᱴᱚᱞᱟ ᱠᱚᱨᱮ ᱫᱚᱵᱚᱱ ᱧᱮᱞ ᱠᱚᱣᱟ, ᱜᱤᱫᱽᱨᱟᱹ ᱠᱚ ᱛᱤ ᱨᱮᱠᱚ ᱦᱚᱨᱚᱜ ᱟᱠᱚᱣᱟ, ᱟᱫᱚᱢ ᱠᱚ ᱫᱚ ᱰᱟᱸᱰᱟ ᱨᱮᱠᱚ ᱦᱚᱨᱚᱜ ᱟᱠᱚᱣᱟ᱾ ᱚᱱᱠᱟ ᱠᱟᱛᱮ ᱢᱤᱫᱴᱮᱡ ᱵᱤᱥᱥᱟᱹᱥ ᱢᱮᱱᱟᱜᱼᱟ, ᱱᱚᱣᱟ ᱡᱟᱝ ᱮᱢ ᱦᱚᱨᱚᱜ ᱟᱭ ᱠᱷᱟᱡ ᱵᱟᱝᱢᱟ ᱟᱦᱟᱜᱼᱟ, ᱵᱟᱠᱚ ᱟᱦᱟᱜᱼᱟ ᱜᱤᱫᱽᱨᱟᱹ, ᱵᱟᱠᱚ ᱩᱪᱷᱞᱟᱹᱣᱟ, ᱢᱟᱱᱮ ᱚᱱᱠᱟᱱᱟᱜ ᱢᱤᱫᱴᱮᱡ ᱟᱵᱚ ᱥᱚᱢᱟᱡᱽ ᱨᱮ ᱯᱟᱹᱛᱭᱟᱹᱣ ᱢᱮᱱᱟᱜᱼᱟ ᱥᱮ ᱵᱮᱵᱚᱦᱟᱨ ᱢᱮᱱᱟᱜᱼᱟ ᱵᱚᱞᱮ᱾ ᱴᱷᱤᱠ, ᱴᱷᱤᱠ᱾ ᱟᱹᱰᱤ ᱟᱹᱰᱤ ᱥᱟᱨᱦᱟᱣ᱾ ᱱᱚᱜᱼᱚ ᱱᱚᱰᱮ ᱢᱤᱫᱴᱮᱡ ᱫᱟᱨᱮ ᱧᱮᱞᱚᱜ ᱠᱟᱱᱟ, ᱱᱚᱣᱟ ᱢᱤᱫᱴᱮᱡ ᱤᱭᱟᱹ ᱠᱟᱱᱟ, ᱱᱚᱣᱟ ᱫᱚ ᱪᱮᱫ ᱤᱭᱟᱹ ᱠᱟᱱᱟ? ᱦᱮᱸ, ᱱᱚᱣᱟ ᱫᱚ ᱵᱟᱝ ᱧᱮᱞ ᱴᱷᱤᱠᱚᱜ ᱠᱟᱱᱟ, ᱢᱮᱱᱠᱷᱟᱱ ᱟᱯᱮ ᱫᱚ ᱱᱚᱣᱟ ᱯᱮ ᱨᱟᱠᱷᱟ ᱫᱚᱦᱚ ᱟᱠᱟᱫ ᱤᱭᱟᱹᱛᱮ, ᱱᱚᱣᱟ ᱪᱮᱫ ᱠᱚ ᱢᱮᱛᱟᱜ ᱠᱟᱱᱟ ᱟᱨ ᱪᱮᱫ ᱠᱟᱹᱢᱤ ᱨᱮᱠᱚ ᱞᱟᱜᱟᱣᱟ? ᱴᱷᱤᱠ, ᱴᱷᱤᱠ᱾ ᱱᱚᱣᱟ ᱫᱚ ᱟᱵᱚ ᱵᱚᱱ ᱵᱟᱲᱟᱭ ᱜᱮᱭᱟ, ᱱᱚᱣᱟ ᱫᱚ ᱥᱟᱱᱛᱟᱞᱤ ᱛᱮᱫᱚ ᱪᱮᱫ ᱠᱚ ᱢᱮᱛᱟᱜᱼᱟ ᱵᱟᱹᱧ ᱵᱟᱲᱟᱭᱟ, ᱱᱚᱣᱟ ᱫᱚ ᱯᱟᱥᱮᱡ ᱠᱟᱞᱢᱮᱠ, ᱢᱟᱱᱮ ᱦᱚᱲ ᱫᱚ ᱚᱱᱟ ᱜᱮᱵᱚᱱ ᱢᱮᱛᱟᱜᱼᱟ ᱯᱟᱥᱮᱡ ᱠᱟᱞᱢᱮᱠ ᱜᱮ᱾ ᱪᱤᱨᱟᱹᱛᱟ ᱢᱤᱫ ᱵᱟᱨ ᱡᱟᱭᱜᱟ ᱫᱚᱵᱚᱱ ᱨᱚᱲᱟ᱾ ᱪᱤᱨᱟᱹᱛᱟ ᱥᱮ ᱠᱟᱞᱢᱮᱠ, ᱦᱮᱸ᱾ ᱟᱫᱚ ᱱᱚᱣᱟ ᱨᱮᱱᱟᱜ ᱠᱟᱞᱢᱮᱠ ᱨᱮᱭᱟᱜ ᱜᱩᱱᱟᱜᱩᱱ ᱯᱟᱥᱮᱡ ᱡᱚᱛᱚ ᱦᱚᱲ ᱵᱚᱱ ᱵᱟᱲᱟᱭ ᱜᱮᱭᱟ᱾ ᱱᱚᱣᱟ ᱫᱚ ᱠᱟᱹᱴᱤᱡ ᱠᱟᱹᱴᱤᱡ ᱜᱩᱞᱤ ᱠᱟᱛᱮᱫ ᱠᱟᱹᱴᱤᱡ ᱜᱤᱫᱽᱨᱟᱹ ᱠᱚ ᱡᱚᱢ ᱦᱚᱪᱚ ᱠᱚᱣᱟ ᱥᱮᱛᱟᱜ ᱟᱹᱭᱩᱵ, ᱛᱟᱦᱞᱮ ᱠᱷᱟᱡ ᱫᱚ ᱞᱟᱡ ᱥᱟᱯᱷᱟ ᱛᱟᱦᱮᱱᱟ, ᱞᱟᱡ ᱨᱮ ᱯᱟᱴᱣᱟ ᱠᱚ ᱵᱟᱠᱚ ᱦᱩᱭᱩᱜᱼᱟ᱾ ᱦᱚᱸᱜᱼᱚ ᱱᱚᱝᱠᱟᱱᱟᱜ ᱚᱱᱟ ᱥᱟᱶ ᱥᱚᱸᱜᱮ ᱱᱚᱣᱟ ᱨᱮᱭᱟᱜ ᱥᱟᱠᱟᱢ ᱡᱟᱦᱟᱸ, ᱴᱷᱤᱠ, ᱴᱷᱤᱠ᱾ ᱥᱮ ᱱᱚᱣᱟ ᱰᱟᱹᱨ ᱠᱚ ᱨᱚᱦᱚᱲ ᱠᱟᱛᱮ ᱜᱚᱴᱟ ᱵᱚᱪᱷᱚᱨ ᱵᱚᱱ ᱧᱩ ᱫᱟᱲᱮᱭᱟᱜᱼᱟ᱾ ᱚᱱᱟ ᱟᱹᱭᱩᱵ ᱵᱮᱞᱟ ᱚᱱᱟ ᱜᱞᱟᱥ ᱨᱮ ᱛᱩᱯᱩ ᱠᱟᱛᱮ ᱫᱚᱥᱟᱨ ᱦᱤᱞᱳᱜ ᱚᱱᱟ ᱫᱟᱜ ᱧᱩ ᱞᱮᱠᱷᱟᱱ ᱢᱟᱭᱟᱝ ᱥᱟᱯᱷᱟᱜ ᱛᱟᱵᱚᱱᱟ᱾ ᱴᱷᱤᱠ, ᱟᱹᱰᱤ ᱢᱚᱡᱽ, ᱮᱠᱫᱚᱢ᱾ ᱴᱷᱤᱠ, ᱱᱚᱣᱟᱴᱟᱜ᱾ ᱱᱚᱣᱟᱴᱟᱜ ᱫᱚ ᱢᱤᱫᱴᱮᱡ ᱰᱟᱝᱨᱟ ᱡᱟᱦᱟᱸ ᱢᱮᱱᱟᱜ ᱠᱚᱣᱟ, ᱰᱟᱝᱨᱟ ᱪᱟᱲᱵᱚᱞ ᱨᱮᱭᱟᱜ ᱩᱵ ᱠᱟᱱᱟ᱾ ᱟᱫᱚ ᱱᱚᱣᱟ ᱫᱚ ᱟᱭᱢᱟ ᱞᱮᱠᱟ ᱠᱟᱛᱮ ᱚᱱᱟ ᱫᱚ ᱢᱮᱥᱮᱡᱽ ᱨᱮᱭᱟᱜ ᱠᱟᱹᱢᱤᱭ ᱮᱢᱟ ᱟᱨᱠᱤ᱾ ᱡᱚᱠᱷᱚᱱ ᱡᱟᱦᱟᱸ ᱴᱷᱮᱡ ᱫᱚᱨᱚᱫ ᱦᱟᱹᱥᱩ ᱞᱮᱠᱟᱱᱟᱜ ᱤᱭᱟᱹ ᱛᱟᱦᱮᱱᱟ, ᱚᱱᱠᱟᱱᱟᱜ ᱢᱤᱫᱴᱮᱡ ᱢᱮᱥᱮᱡᱽ ᱠᱟᱹᱢᱤ ᱱᱚᱣᱟ ᱨᱮᱫᱚ ᱠᱚ ᱵᱮᱵᱚᱦᱟᱨᱟ᱾ ᱴᱷᱤᱠ᱾ ᱞᱟᱛᱟᱨ ᱨᱮ ᱟᱨᱦᱚᱸ ᱚᱱᱟ ᱤᱭᱟᱹ ᱧᱮᱞᱚᱜ ᱠᱟᱱᱟ᱾ ᱞᱟᱛᱟᱨ ᱨᱮ ᱡᱟᱦᱟᱸᱴᱟᱜ ᱚᱱᱟ ᱢᱤᱫᱴᱮᱡ ᱡᱚ ᱵᱚᱱ ᱧᱮᱞ ᱮᱫᱟ, ᱱᱚᱣᱟ ᱫᱚ ᱠᱚ ᱢᱮᱛᱟᱜ ᱠᱟᱱᱟ ᱵᱟᱱᱟ ᱦᱟᱴᱟᱜ᱾ ᱟᱵᱚ ᱵᱚᱱ, ᱟᱭᱢᱟ ᱦᱚᱲ ᱵᱚᱱ ᱧᱮᱞ ᱟᱠᱟᱫ ᱜᱮᱭᱟ ᱵᱟᱱᱟ ᱦᱟᱴᱟᱜ᱾ ᱟᱫᱚ ᱱᱚᱣᱟ ᱵᱟᱱᱟ ᱦᱟᱴᱟᱜ ᱫᱚ, ᱚᱱᱟ ᱦᱚᱸ ᱢᱤᱫᱴᱮᱡ ᱨᱟᱱ ᱢᱮᱰᱤᱥᱤᱱ ᱠᱟᱱ ᱜᱮᱭᱟ᱾ ᱚᱱᱟ ᱫᱚ ᱰᱷᱮᱨ ᱠᱟᱭᱛᱮ ᱰᱟᱝᱨᱟ ᱠᱚ ᱞᱟᱹᱜᱤᱫ ᱠᱚ ᱵᱮᱵᱚᱦᱟᱨᱟ᱾ ᱡᱚᱠᱷᱚᱱ ᱵᱚᱨᱥᱟ ᱯᱚᱨᱮ ᱰᱟᱝᱨᱟ ᱠᱷᱩᱵ ᱴᱷᱟᱱᱰᱟ ᱧᱟᱢ ᱠᱚᱣᱟ ᱥᱮ ᱠᱚᱯ ᱡᱚᱢᱟᱣ ᱟᱠᱚᱣᱟ, ᱩᱱ ᱥᱚᱢᱚᱭ ᱱᱚᱣᱟ ᱡᱩᱫᱤᱢ ᱫᱩᱦᱟᱹᱣ ᱟᱠᱚ ᱠᱷᱟᱡ, ᱛᱷᱚᱲᱟ ᱢᱩ ᱨᱮᱠᱚ ᱧᱟᱢ ᱞᱮᱠᱷᱟᱡ ᱵᱟᱝ, ᱡᱚᱛᱚ ᱩᱱᱠᱩᱣᱟᱜ ᱴᱷᱟᱱᱰᱟ ᱞᱟᱜᱟᱣ ᱥᱮ ᱚᱱᱟ ᱠᱚᱯ ᱡᱟᱦᱟᱸᱴᱟᱜ ᱵᱟᱹᱭᱥᱟᱹᱣ ᱠᱟᱱᱟ, ᱡᱚᱛᱚ ᱩᱰᱩᱝᱚᱜ ᱛᱟᱠᱚᱣᱟ᱾ ᱴᱷᱤᱠ᱾ ᱤᱱᱟᱹ ᱠᱟᱛᱮ ᱱᱚᱰᱮ ᱢᱮᱱᱟᱜᱼᱟ ᱫᱟᱨᱮ ᱰᱟᱹᱨ ᱨᱮᱱᱟᱜ᱾ ᱦᱮᱸ, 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 ᱦᱮᱸ᱾ ᱱᱚᱣᱟ ᱫᱚ ᱪᱮᱫ ᱠᱟᱱᱟ ᱟᱨ ᱪᱮᱫ ᱠᱟᱹᱢᱤ ᱨᱮ ᱞᱟᱜᱟᱜᱼᱟ? ᱮᱠᱫᱚᱢ ᱠᱷᱟᱴᱚ ᱛᱮ ᱞᱟᱹᱭ ᱛᱟᱵᱚᱱ ᱢᱮ᱾ ᱦᱮᱸ, ᱱᱚᱣᱟ ᱫᱚ ᱮᱠᱮᱱ ᱫᱟᱹᱛᱟᱹᱱᱤ ᱠᱟᱱᱟ᱾ ᱰᱷᱮᱨ ᱠᱟᱭᱛᱮ ᱱᱚᱰᱮ ᱵᱟᱨ ᱯᱮ ᱨᱚᱠᱚᱢ ᱫᱟᱹᱛᱟᱹᱱᱤ ᱢᱮᱱᱟᱜᱼᱟ᱾ ᱵᱟᱲᱮ ᱡᱚᱨᱚ ᱨᱮᱱᱟᱜ ᱢᱮᱱᱟᱜᱼᱟ, ᱱᱤᱢ ᱫᱟᱹᱛᱟᱹᱱᱤ ᱢᱮᱱᱟᱜᱼᱟ, ᱠᱷᱤᱡᱩᱨ ᱫᱟᱹᱛᱟᱹᱱᱤ ᱢᱮᱱᱟᱜᱼᱟ, ᱱᱚᱜᱼᱚ ᱱᱚᱝᱠᱟᱱᱟᱜ ᱱᱚᱣᱟ ᱫᱚ ᱢᱤᱫᱴᱮᱡ ᱫᱟᱹᱛᱟᱹᱱᱤ, ᱟᱵᱚ ᱦᱚᱲᱟᱜ ᱡᱟᱦᱟᱸᱴᱟᱜ ᱴᱩᱛᱷᱯᱮᱥᱴ ᱵᱚᱱ ᱵᱮᱵᱚᱦᱟᱨ ᱮᱫᱟ, ᱚᱱᱮ ᱚᱱᱠᱟᱱᱟᱜ ᱫᱟᱹᱛᱟᱹᱱᱤ ᱠᱟᱱᱟ ᱟᱨᱠᱤ᱾ ᱟᱪᱪᱷᱟ, ᱱᱚᱰᱮ ᱟᱨᱦᱚᱸ ᱪᱮᱛᱟᱱ ᱨᱮ ᱡᱟᱦᱟᱸ ᱵᱚᱱ ᱧᱮᱞᱮᱫ ᱠᱟᱱᱟ, ᱱᱚᱣᱟ ᱦᱚᱸ ᱯᱟᱥᱮᱡ ᱱᱚᱣᱟ ᱫᱚ ᱵᱷᱮᱨᱮᱰᱟ ᱥᱮ ᱵᱮᱨᱮᱱᱰᱟ ᱵᱚᱱ ᱢᱮᱛᱟᱜ ᱠᱟᱱᱟ ᱡᱟᱦᱟᱸ᱾ ᱚᱱᱟ ᱫᱟᱹᱛᱟᱹᱱᱤ ᱦᱤᱥᱟᱹᱵ ᱛᱮᱦᱚᱸ ᱵᱮᱵᱚᱦᱟᱨ ᱜᱟᱱᱚᱜᱼᱟ᱾ ᱟᱨ ᱱᱚᱣᱟ ᱨᱮᱭᱟᱜ ᱜᱩᱱ ᱟᱹᱰᱤ ᱟᱭᱢᱟ ᱦᱚᱲ ᱜᱮ ᱱᱚᱣᱟ ᱵᱚᱱ ᱵᱟᱰᱟᱭ ᱜᱮᱭᱟ, ᱟᱨ ᱚᱱᱟ ᱤᱭᱟᱹᱛᱮ ᱡᱟᱹᱥᱛᱤ ᱵᱟᱝ ᱞᱟᱹᱭᱚᱜᱚᱜ ᱠᱟᱱᱟ᱾ ᱟᱪᱪᱷᱟ, ᱞᱟᱛᱟᱨ ᱨᱮ ᱱᱚᱰᱮ ᱡᱟᱦᱟᱸ ᱧᱮᱞᱚᱜᱚᱜ ᱠᱟᱱᱟ, ᱱᱚᱣᱟ ᱦᱚᱸ ᱛᱷᱚᱲᱟ ᱡᱩᱫᱟᱹ ᱞᱮᱠᱟ ᱧᱮᱞᱚᱜ ᱠᱟᱱᱟ, ᱢᱮᱱᱠᱷᱟᱱ ᱱᱚᱣᱟ ᱦᱚᱸ ᱥᱤᱠᱟᱹᱨ ᱥᱟᱯᱟᱵ ᱠᱟᱱᱟ ᱢᱮᱱᱛᱮ ᱱᱚᱣᱟ ᱫᱚ ᱵᱩᱡᱷᱟᱹᱜ ᱠᱟᱱᱟ, ᱢᱮᱱᱠᱷᱟᱱ ᱱᱚᱣᱟ ᱪᱮᱫ ᱠᱟᱱᱟ ᱟᱨ ᱚᱠᱟ ᱡᱚᱠᱷᱚᱡ ᱠᱚ ᱵᱮᱵᱚᱦᱟᱨᱮᱫ ᱠᱟᱱᱟ? ᱦᱮᱸ, ᱱᱚᱣᱟ ᱦᱚᱸ ᱥᱤᱠᱟᱹᱨ ᱥᱟᱯᱟᱵ ᱠᱟᱱ ᱜᱮᱭᱟ᱾ ᱱᱚᱣᱟ ᱫᱚ ᱮᱠᱪᱩᱭᱮᱞᱤ ᱩᱱᱠᱩ ᱡᱟᱦᱟᱸᱭ ᱫᱚ ᱪᱮᱢᱮᱧ ᱵᱚᱱ ᱢᱮᱛᱟ ᱠᱚᱣᱟ ᱰᱷᱮᱨ ᱠᱟᱭᱛᱮ, ᱞᱮᱣᱩᱞ, ᱦᱮᱸ, ᱩᱱᱠᱩ ᱱᱚᱣᱟ ᱛᱮᱫᱚ ᱠᱚ ᱥᱟᱵ ᱠᱚᱣᱟ ᱥᱮᱠᱚ ᱥᱤᱴᱟᱹᱵ ᱠᱚᱣᱟ᱾ ᱱᱚᱣᱟ ᱨᱮᱱᱟᱜ ᱥᱤᱥᱴᱮᱢ ᱫᱚ ᱦᱩᱭᱩᱜ ᱠᱟᱱᱟ, ᱚᱱᱟ ᱫᱚ ᱦᱚᱸᱜᱼᱚ ᱱᱚᱝᱠᱟ, ᱚᱸᱰᱮ ᱢᱤᱫᱴᱮᱡ ᱟᱪᱪᱷᱟ, ᱴᱷᱤᱠ ᱜᱮᱭᱟ, ᱚᱱᱟ ᱫᱚ ᱦᱮᱸ, ᱦᱚᱸᱜᱼᱚ ᱱᱚᱝᱠᱟ ᱛᱟᱦᱮᱱᱟ᱾ ᱟᱫᱚ ᱦᱚᱸᱜᱼᱚᱭ ᱞᱟᱛᱟᱨ ᱨᱮ ᱢᱤᱫᱴᱮᱡ ᱨᱚᱰ ᱢᱮᱱᱟᱜᱼᱟ, ᱚᱸᱰᱮ ᱢᱤᱫᱴᱮᱡ ᱡᱤᱞ ᱥᱮ ᱡᱟᱦᱟᱱᱟᱜ ᱠᱚ ᱫᱚᱦᱚ ᱠᱟᱜᱼᱟ᱾ ᱚᱱᱟᱢ ᱥᱩᱨ ᱯᱷᱮᱫ ᱞᱮᱱᱠᱷᱟᱡ ᱵᱟᱝ ᱛᱮ ᱦᱤᱡᱩᱜᱼᱟ᱾ ᱟᱫᱚ ᱦᱚᱸᱜᱼᱚ ᱱᱚᱣᱟ ᱡᱚᱠᱷᱚᱱ ᱜᱮ ᱱᱩᱭ ᱪᱮᱢᱮᱧᱮ ᱵᱚᱞᱚᱜᱼᱟ ᱥᱮ ᱜᱩᱰᱩᱭ ᱵᱚᱞᱚᱜᱼᱟ, ᱚᱸᱰᱮ ᱡᱚᱢᱟ ᱡᱚᱠᱷᱚᱱ ᱜᱮ, ᱱᱚᱜᱼᱚ ᱱᱟᱭ ᱞᱟᱲᱟᱣ ᱞᱮᱠᱷᱟᱡ ᱜᱮ ᱱᱚᱣᱟ ᱫᱚ ᱠᱤᱱᱛᱩ ᱚᱪᱚᱜᱚᱜᱼᱟ᱾ ᱡᱚᱠᱷᱚᱱ ᱱᱩᱭ ᱱᱚᱸᱰᱮᱭ ᱞᱟᱲᱟᱣ ᱞᱮᱠᱷᱟᱡ ᱜᱮ ᱱᱚᱣᱟ ᱫᱩᱣᱟᱹᱨ ᱫᱚ ᱵᱚᱞᱮ ᱱᱚᱸᱰᱮ ᱫᱚ ᱥᱤᱧ ᱮᱱᱟ᱾ ᱟᱫᱚ ᱱᱩᱭ ᱫᱚ ᱱᱚᱣᱟ ᱠᱷᱟᱧᱪᱟ ᱵᱷᱤᱛᱨᱤ ᱨᱮᱭ ᱟᱴᱠᱟᱣ ᱮᱱᱟ᱾ ᱴᱷᱤᱠ᱾ ᱱᱚᱣᱟ ᱨᱮᱱᱟᱜ ᱥᱤᱥᱴᱮᱢ ᱫᱚ ᱦᱚᱸᱜᱼᱚ ᱱᱚᱝᱠᱟ ᱠᱟᱱᱟ᱾ ᱴᱷᱤᱠ, ᱱᱚᱰᱮ ᱢᱟᱫ ᱨᱮᱭᱟᱜ ᱛᱷᱚᱲᱟ ᱤᱭᱟᱹ ᱵᱚᱱ ᱧᱮᱞᱮᱫ ᱠᱟᱱᱟ᱾ ᱱᱚᱣᱟ ᱫᱚ ᱢᱟᱫ ᱨᱮᱦᱮᱫ ᱠᱟᱱᱟ, ᱚᱱᱟ ᱨᱮᱭᱟᱜ ᱠᱷᱚᱱ ᱜᱮ ᱱᱚᱣᱟ ᱧᱮᱞ ᱡᱚᱝᱟᱜ ᱞᱮᱠᱟ ᱱᱚᱰᱮ ᱫᱚᱦᱚ ᱢᱮᱱᱟᱜᱼᱟ᱾ ᱴᱷᱤᱠ, ᱴᱷᱤᱠ᱾ ᱟᱪᱪᱷᱟ, ᱱᱚᱰᱮ ᱪᱮᱛᱟᱱ ᱥᱮᱫ ᱛᱷᱚᱲᱟ ᱜᱟᱱ ᱦᱤᱡᱩᱜ ᱦᱩᱭᱩᱜᱼᱟ᱾ ᱪᱮᱛᱟᱱ ᱨᱮ ᱟᱨᱦᱚᱸ ᱚᱱᱠᱟᱱ ᱥᱤᱠᱟᱹᱨ ᱥᱟᱯᱟᱵ ᱛᱷᱚᱲᱟ ᱜᱟᱱ ᱞᱟᱝ ᱵᱟᱹᱜᱤ ᱦᱚᱴᱚ ᱠᱟᱫᱟ᱾ ᱴᱷᱤᱠ, ᱴᱷᱤᱠ᱾ ᱡᱮᱞᱮᱠᱟ ᱦᱟᱱᱟ ᱢᱩᱪᱟᱹᱫ ᱨᱮ ᱡᱩᱫᱤ ᱪᱟᱞᱟᱜ ᱦᱩᱭᱩᱜᱼᱟ, ᱦᱟᱱᱟ ᱢᱩᱪᱟᱹᱫ ᱨᱮ ᱡᱟᱦᱟᱸᱴᱟᱜ ᱵᱚᱱ ᱧᱮᱞᱮᱫ ᱠᱟᱱᱟ, ᱚᱱᱟᱴᱟᱜ ᱛᱷᱚᱲᱟ ᱞᱟᱹᱭ ᱛᱟᱵᱚᱱ ᱢᱮ ᱱᱚᱰᱮ᱾ ᱱᱚᱣᱟᱴᱟᱜ ᱫᱚ ᱪᱮᱫ ᱠᱟᱱᱟ? ᱦᱮᱸ, ᱱᱚᱜᱼᱚᱭ ᱱᱚᱣᱟᱴᱟᱜ ᱵᱚᱱ ᱧᱮᱞ ᱮᱫᱟ, ᱱᱚᱣᱟ ᱫᱚ ᱟᱵᱚ ᱦᱚᱲ ᱫᱚ ᱵᱚᱞᱮ ᱪᱮᱬᱮ ᱪᱩᱯᱲᱤ ᱥᱚᱢᱚᱭ ᱢᱤᱫᱴᱮᱡ ᱟᱹᱰᱤ ᱢᱚᱡᱽ ᱥᱮᱸᱫᱽᱨᱟ ᱠᱟᱨᱠᱟ ᱨᱮ ᱡᱮᱢᱚᱱ ᱵᱚᱱ ᱟᱹᱥᱩᱞᱚᱜ ᱞᱟᱹᱜᱤᱫ ᱵᱚᱱ ᱵᱮᱵᱚᱦᱟᱨ ᱮᱫᱟ, ᱚᱱᱠᱟ ᱜᱮ ᱟᱛᱳ ᱜᱷᱟᱨᱚᱸᱡᱽ ᱠᱚᱨᱮ ᱦᱚᱸ ᱪᱮᱬᱮ ᱪᱩᱯᱲᱤ ᱵᱚᱱ ᱟᱹᱥᱩᱞ ᱠᱚᱣᱟ᱾ ᱢᱤᱫ ᱵᱟᱨ ᱦᱚᱲᱟᱜ ᱫᱚ ᱚᱱᱟ ᱱᱮᱠ ᱥᱮ ᱱᱮᱥᱟ ᱦᱚᱸ ᱢᱮᱱᱟᱜᱼᱟ᱾ ᱚᱱᱮ ᱚᱱᱠᱟ ᱜᱮ ᱱᱚᱣᱟ ᱨᱮᱫᱚ ᱪᱤᱛᱨᱤ, ᱛᱟᱨᱯᱚᱨᱮ ᱯᱚᱛᱟᱢ, ᱱᱚᱝᱠᱟᱱ ᱪᱮᱬᱮ, ᱰᱷᱟᱹᱠ, ᱱᱚᱝᱠᱟᱱ ᱪᱮᱬᱮ, ᱩᱱᱠᱩ ᱫᱚ ᱥᱤᱠᱟᱹᱨᱤ ᱨᱮᱱ, ᱪᱤᱞᱤ ᱠᱚ, ᱪᱮᱫ ᱵᱚᱱ ᱢᱮᱱᱟ, ᱱᱚᱰᱮᱱᱤᱡ ᱟᱹᱥᱩᱞᱤᱡ ᱰᱷᱟᱹᱠ ᱪᱮᱬᱮ ᱛᱮ ᱮᱴᱟᱜ ᱰᱷᱟᱹᱠ ᱡᱮᱱᱚ ᱠᱚ ᱯᱟᱹᱥᱤ, ᱮᱴᱟᱜ ᱰᱷᱟᱹᱠ ᱡᱮᱱᱚ ᱠᱚ ᱥᱟᱵᱚᱜ, ᱚᱱᱮ ᱚᱱᱠᱟᱱᱟᱜ ᱢᱤᱫᱴᱮᱡ ᱠᱷᱟᱧᱪᱟ ᱠᱟᱱᱟ᱾ ᱱᱚᱣᱟ ᱫᱚ ᱥᱩᱫᱷᱩ ᱟᱹᱥᱩᱞᱤᱡ ᱜᱮᱠᱚ ᱛᱟᱦᱮᱱᱟ ᱵᱚᱞᱮ᱾ ᱴᱷᱤᱠ, ᱴᱷᱤᱠ᱾ ᱟᱪᱪᱷᱟ, ᱟᱨ ᱱᱚᱰᱮ, ᱪᱮᱛᱟᱱ ᱨᱮ ᱡᱟᱦᱟᱸᱴᱟᱜ ᱵᱚᱱ ᱧᱮᱞ ᱧᱟᱢ ᱮᱫᱟ, ᱱᱚᱣᱟ ᱫᱚ ᱵᱚᱱ ᱵᱟᱲᱟᱭ ᱜᱮᱭᱟ, ᱱᱚᱣᱟ ᱫᱚ ᱦᱟᱹᱠᱩ ᱥᱟᱵᱟᱜ ᱠᱟᱱᱟ, ᱱᱚᱣᱟ ᱫᱚ ᱢᱩᱪᱩ ᱵᱚᱱ ᱢᱮᱛᱟᱜᱼᱟ᱾ ᱵᱤᱵᱷᱤᱱᱱᱚ ᱡᱟᱭᱜᱟ ᱨᱮᱫᱚ ᱯᱟᱥᱮᱡ ᱵᱤᱵᱷᱤᱱᱱᱚ ᱨᱚᱠᱚᱢ ᱠᱚ ᱡᱟᱦᱟᱸ ᱢᱮᱛᱟᱣᱟᱜᱼᱟ᱾ ᱱᱚᱣᱟ ᱫᱚ ᱟᱞᱮ ᱱᱚᱛᱮ ᱫᱚ ᱢᱩᱪᱩ ᱠᱚ ᱢᱮᱛᱟᱜᱼᱟ᱾ ᱱᱚᱣᱟ ᱫᱚ ᱫᱟᱜ ᱨᱮ ᱦᱟᱹᱠᱩ ᱱᱚᱝᱠᱟ ᱥᱟᱵ ᱥᱟᱵ ᱱᱚᱝᱠᱟ ᱛᱮᱠᱚ ᱢᱩᱪᱩ ᱠᱚᱣᱟ ᱵᱚᱞᱮ, ᱱᱚᱝᱠᱟ ᱪᱟᱯ ᱮᱢ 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 ᱛᱮ᱾ ᱟᱫᱚ ᱚᱸᱰᱮ ᱦᱟᱹᱠᱩᱭ ᱵᱚᱞᱚ ᱞᱮᱱᱠᱷᱟᱱ ᱜᱮ, ᱟᱫᱚ ᱩᱱᱤ ᱦᱟᱹᱠᱩ ᱫᱚ ᱡᱟᱦᱟᱸᱭᱮ ᱥᱟᱵᱮ ᱠᱟᱱᱟ, ᱩᱱᱤ ᱵᱩᱡᱷᱟᱹᱣᱟ ᱡᱮ ᱱᱚᱣᱟ ᱤᱧᱟᱹᱜ ᱠᱷᱟᱧᱪᱟ ᱨᱮᱫᱚ ᱦᱟᱹᱠᱩᱭ ᱵᱚᱞᱚ ᱟᱠᱟᱱᱟ, ᱟᱫᱚᱭ ᱥᱟᱵᱮᱭᱟ᱾ ᱴᱷᱤᱠ, ᱠᱚᱢ ᱵᱮᱥᱤ ᱟᱭᱢᱟ ᱦᱚᱲ ᱡᱚᱛᱚ ᱦᱚᱲ ᱵᱚᱱ ᱵᱟᱲᱟᱭ ᱜᱮᱭᱟ᱾ ᱟᱨ ᱱᱚᱰᱮ ᱡᱟᱦᱟᱸ ᱥᱤᱠᱟᱹᱨ ᱥᱟᱯᱟᱵ ᱟᱨᱦᱚᱸ ᱵᱟᱨᱭᱟ ᱵᱚᱱ ᱧᱮᱞ ᱮᱫᱟ, ᱱᱚᱣᱟ ᱦᱚᱸ ᱠᱚᱢ ᱵᱮᱥᱤ ᱵᱚᱱ ᱵᱟᱲᱟᱭ ᱜᱮᱭᱟ᱾ ᱴᱚᱨᱚᱰᱟᱝ ᱵᱚᱱ ᱢᱮᱛᱟᱣᱟᱜ ᱠᱟᱱᱟ᱾ ᱦᱮᱸ, ᱦᱮᱸ, ᱦᱮᱸ᱾ ᱟᱫᱚ ᱱᱚᱣᱟ ᱵᱟᱨᱭᱟ ᱵᱟᱨ ᱞᱮᱠᱟᱱᱟ, ᱱᱚᱣᱟ ᱫᱚ ᱡᱩᱫᱟᱹ ᱜᱟᱞᱟᱝ ᱟᱨ ᱱᱚᱣᱟ ᱡᱩᱫᱟᱹ ᱜᱟᱞᱟᱝ᱾ ᱴᱷᱤᱠ, ᱴᱷᱤᱠ᱾ ᱟᱨ ᱱᱚᱣᱟ ᱫᱚ ᱯᱩᱨᱟᱹ ᱜᱮ ᱢᱟᱫ ᱛᱮ ᱛᱮᱭᱟᱨᱚᱜᱼᱟ ᱟᱨ ᱛᱮᱭᱟᱨ ᱠᱟᱱᱟ, ᱮᱠᱫᱚᱢ᱾ ᱱᱚᱣᱟ ᱞᱟᱛᱟᱨ ᱨᱮ ᱡᱟᱦᱟᱸ ᱵᱚᱱ ᱧᱮᱞᱮᱫ ᱠᱟᱱ, ᱱᱚᱣᱟ ᱫᱚ ᱯᱩᱨᱟᱹᱴᱟ ᱜᱮ ᱢᱟᱫ ᱛᱮ, ᱢᱮᱱᱠᱷᱟᱱ ᱱᱚᱣᱟ ᱪᱮᱛᱟᱱ ᱨᱮ ᱡᱟᱦᱟᱸ ᱵᱚᱱ ᱧᱮᱞᱮᱫ ᱠᱟᱱ, ᱟᱹᱰᱤ ᱢᱤᱦᱤ ᱜᱟᱞᱟᱝ ᱠᱟᱱ, ᱱᱚᱣᱟ ᱫᱚ ᱥᱩᱛᱟᱹᱢ ᱨᱮᱭᱟᱜ ᱜᱚᱲᱚ ᱥᱚᱯᱚᱦᱚᱫ ᱦᱚᱸ ᱢᱮᱱᱟᱜ ᱟᱠᱟᱫᱟ᱾ ᱴᱷᱤᱠ᱾ ᱚᱱᱟ ᱥᱟᱶ ᱥᱚᱸᱜᱮ ᱛᱮ ᱟᱵᱚ ᱱᱚᱰᱮ ᱵᱚᱱ ᱧᱮᱞᱮᱫ ᱠᱟᱱᱟ, ᱱᱚᱣᱟ 35 ᱱᱟᱢᱵᱟᱨ ᱡᱟᱦᱟᱸ ᱤᱭᱟᱹ ᱠᱟᱱᱟ, ᱱᱚᱰᱮ ᱫᱚ ᱦᱟᱹᱠᱩ ᱜᱚᱡ ᱠᱟᱛᱮ ᱠᱚ ᱫᱚᱦᱚ ᱠᱚᱣᱟ᱾ ᱠᱷᱟᱹᱞᱟᱹᱭ ᱡᱟᱦᱟᱸᱴᱟᱜ ᱵᱚᱱ ᱢᱮᱛᱟᱣᱟᱜ ᱠᱷᱟᱹᱞᱟᱹᱭ ᱡᱟᱦᱟᱸ ᱵᱚᱱ ᱢᱮᱛᱟᱣᱟᱜ ᱠᱟᱱᱟ, ᱦᱟᱹᱠᱩ ᱫᱚᱦᱚ ᱞᱟᱹᱜᱤᱫ ᱛᱮ ᱱᱚᱣᱟ ᱵᱚᱱ ᱵᱮᱣᱦᱟᱨᱮᱫ ᱠᱟᱱᱟ᱾ ᱟᱪᱪᱷᱟ, ᱤᱱᱟᱹ ᱠᱟᱛᱮ ᱱᱚᱰᱮ ᱱᱚᱜᱼᱚᱭ ᱵᱚᱱ ᱧᱮᱞᱮᱫ ᱠᱟᱱᱟ, ᱱᱚᱣᱟ ᱯᱟᱥᱮᱡ ᱠᱷᱟᱱ ᱩᱨᱩᱢ ᱫᱟᱲᱮᱭᱟᱜ ᱠᱟᱱᱟ ᱵᱚᱱ ᱥᱮ ᱵᱟᱝ, ᱱᱚᱣᱟ ᱫᱚ ᱛᱟᱞᱮ ᱠᱷᱟᱥ ᱤᱭᱟᱹ ᱫᱚ ᱵᱟᱝ ᱠᱟᱱᱟ, ᱛᱟᱞᱮ ᱨᱮᱭᱟᱜ ᱠᱟᱱᱟ, ᱡᱟᱦᱟᱸ ᱫᱚ ᱞᱟᱢᱟᱜ ᱦᱤᱥᱟᱹᱵ ᱛᱮ ᱟᱵᱚ ᱵᱚᱱ ᱵᱮᱵᱚᱦᱟᱨᱟ᱾ ᱴᱷᱤᱠ, ᱴᱷᱤᱠ᱾ ᱛᱤᱱᱨᱮ ᱟᱵᱚ ᱵᱚᱱ ᱨᱟᱪᱟ ᱵᱚᱱ ᱜᱩᱨᱤᱡ ᱫᱟ ᱥᱮ ᱠᱷᱟᱹᱨᱟᱹᱭ ᱵᱚᱱ ᱜᱩᱨᱤᱡ ᱫᱟ, ᱜᱩᱨᱤᱡ ᱫᱟ, ᱩᱱ ᱥᱚᱢᱚᱭ ᱡᱚᱠᱷᱟᱡ ᱱᱚᱣᱟ ᱛᱮᱜᱮ ᱟᱵᱚ ᱵᱚᱱ ᱜᱩᱨᱤᱡ ᱵᱟᱲᱟᱭᱮᱫ ᱠᱟᱱᱟ᱾ ᱜᱩᱨᱤᱡ ᱫᱟᱲᱮᱭᱟᱜᱼᱟ, ᱡᱟᱦᱟᱱᱟᱜ ᱵᱚᱱ ᱦᱟᱹᱨ ᱥᱟᱯᱷᱟ ᱫᱟᱲᱮᱭᱟᱜᱼᱟ᱾ ᱥᱟᱶ ᱥᱚᱸᱜᱮ ᱛᱮ ᱱᱚᱰᱮ ᱟᱵᱚ ᱡᱚᱱᱚᱜ ᱵᱚᱱ ᱧᱮᱞ ᱮᱫᱟ ᱵᱟᱨ ᱯᱮ ᱞᱮᱠᱟ᱾ ᱡᱚᱱᱚᱜ ᱦᱚᱸ ᱪᱮᱫ ᱠᱟᱹᱢᱤ ᱨᱮ ᱞᱟᱜᱟᱜᱼᱟ, ᱚᱱᱟ ᱫᱚᱵᱚᱱ ᱵᱟᱰᱟᱭ ᱜᱮᱭᱟ᱾ ᱫᱟᱨᱟᱭ ᱠᱟᱱ ᱫᱤᱱ ᱯᱟᱥᱮᱡ ᱱᱚᱝᱠᱟᱱ ᱡᱚᱱᱚᱜ ᱵᱟᱵᱚᱱ ᱧᱮᱞ ᱧᱟᱢᱟ, ᱟᱨ ᱚᱱᱟ ᱤᱭᱟᱹ ᱛᱮᱜᱮ ᱱᱚᱣᱟ ᱨᱟᱠᱷᱟ ᱫᱚᱦᱚ ᱵᱟᱠᱷᱚᱞ ᱨᱮ ᱱᱚᱣᱟ ᱠᱚ ᱫᱚᱦᱚ ᱡᱤᱱᱤᱥ ᱠᱚ ᱫᱚᱦᱚ ᱟᱨ ᱴᱷᱤᱠ᱾ ᱚᱱᱟ ᱥᱟᱶ ᱥᱚᱸᱜᱮ ᱛᱮ ᱱᱚᱰᱮ ᱜᱷᱟᱲᱟ ᱵᱚᱱ ᱧᱮᱞᱮᱫ ᱠᱟᱱᱟ, ᱯᱤᱛᱟᱹᱞ ᱜᱷᱟᱲᱟ᱾ ᱱᱚᱣᱟ ᱦᱚᱸ ᱠᱚᱢ ᱵᱮᱥᱤ ᱡᱚᱛᱚ ᱦᱚᱲ ᱜᱮᱵᱚᱱ ᱵᱟᱲᱟᱭᱟ ᱚᱠᱟ ᱡᱚᱠᱷᱟᱡ ᱵᱮᱵᱚᱦᱟᱨᱚᱜᱼᱟ᱾ ᱤᱱᱟᱹ ᱠᱟᱛᱮ ᱱᱚᱰᱮ ᱟᱵᱚ ᱢᱟᱫ ᱨᱮᱭᱟᱜ ᱢᱤᱫᱴᱮᱡ ᱴᱷᱚᱸᱜᱟ ᱞᱮᱠᱟ ᱵᱚᱱ ᱧᱮᱞ ᱮᱫᱟ, ᱢᱮᱱᱠᱷᱟᱱ ᱟᱹᱣᱲᱤ ᱴᱷᱚᱸᱜᱟ ᱫᱚ ᱵᱟᱝ ᱠᱟᱱᱟ, ᱱᱚᱣᱟ ᱨᱮᱭᱟᱜ ᱦᱚᱸ ᱢᱤᱫᱴᱟᱝ ᱧᱩᱛᱩᱢ ᱢᱮᱱᱟᱜᱼᱟ᱾ ᱮᱠᱫᱚᱢ, ᱮᱠᱫᱚᱢ᱾ ᱱᱚᱣᱟ ᱨᱮᱭᱟᱜ ᱧᱩᱛᱩᱢ ᱪᱮᱫ ᱠᱟᱱᱟ ᱟᱨ ᱪᱮᱫ ᱞᱟᱹᱜᱤᱫ ᱵᱚᱱ ᱵᱮᱵᱚᱦᱟᱨᱮᱫ ᱠᱟᱱᱟ ᱱᱚᱣᱟ? ᱴᱷᱤᱠ᱾ ᱱᱚᱣᱟ ᱫᱚ ᱮᱠᱪᱩᱭᱮᱞᱤ ᱵᱚᱱ ᱧᱮᱞ ᱴᱷᱤᱠᱮᱫ ᱜᱮᱭᱟ, ᱢᱟᱫ ᱠᱟᱱ ᱜᱮᱭᱟ᱾ ᱟᱫᱚ ᱦᱚᱲᱟᱜ ᱨᱮᱫᱚ ᱱᱚᱣᱟ ᱫᱚᱵᱚᱱ ᱢᱮᱛᱟᱣᱟᱜ ᱠᱟᱱᱟ, ᱡᱮᱢᱚᱱ ᱫᱤᱠᱩ ᱠᱚ ᱢᱮᱛᱟᱜ ᱠᱟᱱᱟ ᱮᱱᱛᱮᱫ ᱞᱚᱠᱠᱷᱤ ᱵᱷᱟᱬ, ᱚᱱᱮ ᱚᱱᱠᱟ ᱦᱚᱲᱟᱜ ᱦᱚᱸ ᱱᱚᱣᱟ ᱫᱚ ᱯᱚᱭᱥᱟ ᱵᱟᱸᱫᱤ᱾ ᱮᱠᱪᱩᱭᱮᱞᱤ ᱟᱵᱚ ᱨᱮᱸᱜᱮᱡ ᱦᱚᱲ ᱫᱚ ᱡᱚᱠᱷᱚᱱ ᱵᱚᱱ ᱥᱟᱨᱟᱫᱤᱱ ᱵᱚᱱ ᱠᱟᱹᱢᱤ ᱟᱹᱜᱩᱭᱮᱫᱟ, ᱥᱚᱝᱥᱟᱨ ᱨᱮ ᱡᱟᱦᱟᱱᱟᱜ ᱠᱷᱚᱨᱚᱪ ᱯᱚᱨᱮ ᱡᱟᱦᱟᱸᱴᱟᱜ ᱵᱟᱧᱪᱟᱜ ᱠᱟᱱᱟ, ᱟᱫᱚ ᱚᱱᱟ ᱫᱚ ᱱᱚᱰᱮ ᱠᱚ, ᱚᱸᱰᱮ ᱢᱤᱫᱴᱮᱡ ᱵᱟᱵᱮᱨ ᱛᱟᱦᱮᱱᱟ, ᱱᱚᱝᱠᱟ ᱠᱚ ᱫᱮᱭᱟᱞ ᱨᱮᱠᱚ ᱟᱠᱟ ᱠᱟᱜᱼᱟ᱾ ᱴᱷᱤᱠ᱾ ᱟᱫᱚ ᱱᱚᱰᱮᱭ ᱫᱚᱦᱚ ᱡᱟᱣᱨᱟᱭᱟ᱾ ᱟᱫᱚ ᱪᱟᱸᱫᱚ ᱥᱮᱥᱮ ᱡᱟᱦᱟᱱᱟᱜ ᱛᱤᱱᱟᱹᱜ ᱜᱟᱱ ᱵᱟᱧᱪᱟᱣᱮᱱ ᱛᱟᱭᱟ, ᱟᱫᱚ ᱚᱱᱟᱛᱮ ᱟᱫᱚ ᱟᱭᱟᱜ ᱠᱩᱥᱤ ᱞᱮᱠᱟ ᱡᱟᱦᱟᱱᱟᱜ ᱨᱟᱹᱥᱠᱟᱹ ᱡᱤᱱᱤᱥ ᱥᱮ ᱡᱟᱦᱟᱱᱟᱜ ᱠᱤᱪᱨᱤᱡ ᱠᱷᱟᱹᱰᱩᱣᱟᱹᱜ ᱮ ᱠᱤᱨᱤᱧ ᱫᱟᱲᱮᱭᱟᱜᱼᱟ᱾ ᱱᱚᱜᱼᱚ ᱱᱚᱝᱠᱟ ᱱᱚᱣᱟ ᱫᱚ ᱢᱤᱫᱴᱮᱡ ᱵᱮᱝᱠ ᱠᱟᱱ ᱛᱟᱵᱚᱱᱟ᱾ ᱴᱷᱤᱠ᱾ ᱟᱵᱚ ᱱᱚᱰᱮ ᱯᱟᱹᱴᱭᱟᱹ ᱵᱚᱱ ᱧᱮᱞ ᱧᱟᱢ ᱮᱫᱟ᱾ ᱯᱟᱹᱴᱭᱟᱹ ᱦᱚᱸ ᱟᱵᱚ ᱠᱚᱢ ᱵᱮᱥᱤ ᱡᱚᱛᱚ ᱦᱚᱲ ᱜᱮᱵᱚᱱ ᱵᱟᱲᱟᱭᱟ, ᱛᱤᱱ ᱡᱚᱠᱷᱚᱡ ᱵᱮᱵᱚᱦᱟᱨ ᱜᱟᱱᱚᱜ ᱠᱟᱱᱟ ᱥᱮ ᱵᱟᱝ ᱜᱟᱱᱚᱜ ᱠᱟᱱᱟ, ᱡᱚᱛᱚ ᱜᱮᱵᱚᱱ ᱵᱟᱰᱟᱭᱟ᱾ ᱵᱤᱥᱮᱥ ᱠᱟᱭᱛᱮ ᱱᱚᱜᱼᱚ ᱱᱚᱝᱠᱟᱱ ᱦᱩᱰᱤᱧ ᱢᱟᱪᱷᱟ ᱯᱟᱹᱴᱭᱟᱹ ᱵᱚᱱ ᱧᱮᱞ ᱞᱮᱠᱷᱟᱱ ᱫᱚ ᱟᱹᱰᱤ ᱩᱥᱟᱹᱨᱟ ᱜᱮ ᱵᱟᱯᱞᱟ ᱨᱮᱭᱟᱜ ᱠᱟᱛᱷᱟ ᱵᱚᱱ ᱫᱤᱥᱟᱹᱭᱟ᱾ ᱟᱨ ᱵᱟᱯᱞᱟ ᱯᱟᱹᱴᱭᱟᱹ ᱠᱟᱱ ᱜᱮᱭᱟ ᱱᱚᱣᱟ ᱫᱚ᱾ ᱵᱟᱯᱞᱟ ᱯᱟᱹᱴᱭᱟᱹ ᱱᱚᱝᱠᱟ ᱦᱩᱭᱩᱜᱼᱟ᱾ ᱟᱨ ᱳᱭᱥᱮ ᱮᱴᱟᱜ ᱯᱟᱹᱴᱭᱟᱹ ᱫᱚ ᱱᱚᱣᱟ ᱠᱷᱚᱱ ᱟᱨᱦᱚᱸ ᱡᱤᱞᱤᱧ ᱦᱩᱭᱩᱜᱼᱟ᱾ ᱡᱤᱞᱤᱧ ᱞᱟᱹᱴᱩ ᱛᱟᱦᱮᱱᱟ᱾ ᱴᱷᱤᱠ᱾ ᱤᱱᱟᱹ ᱠᱟᱛᱮ ᱱᱚᱰᱮ ᱢᱤᱫᱴᱟᱝ ᱧᱮᱞᱚᱜᱚᱜ ᱠᱟᱱᱟ, ᱱᱚᱣᱟ ᱵᱟᱡᱟᱨ ᱛᱷᱩᱞᱤ ᱞᱮᱠᱟ ᱦᱚᱸ ᱧᱮᱞᱚᱜ ᱠᱟᱱᱟ, ᱢᱮᱱᱠᱷᱟᱱ ᱱᱚᱣᱟ ᱨᱮᱭᱟᱜ ᱢᱤᱫᱴᱟᱝ ᱡᱩᱫᱟᱹ ᱜᱮᱭᱟ ᱧᱩᱛᱩᱢ᱾ ᱟᱨ ᱚᱱᱟ ᱧᱩᱛᱩᱢ ᱫᱚ ᱪᱮᱫ ᱠᱟᱱᱟ ᱱᱚᱣᱟ ᱨᱮᱭᱟᱜ? ᱴᱷᱤᱠ, ᱴᱷᱤᱠ᱾ ᱱᱚᱣᱟ ᱦᱚᱸ ᱴᱷᱤᱠ ᱚᱱᱟ ᱠᱷᱤᱡᱩᱨ ᱥᱟᱠᱟᱢ ᱨᱮᱭᱟᱜ ᱜᱮ ᱵᱮᱱᱟᱣ ᱠᱟᱱᱟ, ᱱᱚᱣᱟ ᱫᱚ ᱯᱟᱹᱴᱭᱟᱹ ᱜᱮᱵᱚᱱ ᱢᱮᱛᱟᱣᱟᱜ ᱠᱟᱱᱟ᱾ ᱟᱫᱚ ᱚᱱᱟ ᱯᱟᱹᱴᱭᱟᱹ ᱫᱚ ᱮᱠᱪᱩᱭᱮᱞᱤ ᱡᱟᱦᱟᱸᱴᱟᱜ ᱞᱟᱹᱴᱩ ᱵᱚᱱ ᱵᱮᱱᱟᱣ ᱮᱫᱟ, ᱚᱱᱟ ᱵᱚᱱ ᱢᱮᱛᱟᱜ ᱠᱟᱱᱟ ᱯᱟᱹᱴᱭᱟᱹ᱾ ᱟᱫᱚ ᱱᱚᱣᱟ ᱨᱮᱫᱚ ᱯᱟᱹᱴᱭᱟᱹ ᱨᱮᱱᱟᱜ ᱢᱤᱫᱴᱮᱡ ᱡᱷᱚᱞᱟ ᱞᱮᱠᱟ ᱡᱮᱦᱮᱛᱩ ᱢᱮᱱᱟᱜᱼᱟ, ᱱᱚᱣᱟ ᱨᱮᱱᱟᱜ ᱵᱮᱵᱚᱦᱟᱨ ᱫᱚ ᱦᱩᱭᱩᱜ ᱠᱟᱱᱟ, ᱱᱚᱣᱟ ᱨᱮᱫᱚ ᱟᱛᱳ ᱴᱚᱞᱟ ᱠᱚᱨᱮᱱ ᱦᱚᱲ ᱫᱚ ᱰᱷᱮᱨ ᱠᱟᱭᱛᱮ ᱵᱩᱞᱩᱝ ᱠᱚ ᱫᱚᱦᱚ ᱵᱟᱲᱟᱭᱟ᱾ ᱟᱫᱚ ᱱᱚᱣᱟ ᱨᱮ ᱵᱩᱞᱩᱝ ᱮᱢ ᱫᱚᱦᱚ ᱞᱮᱠᱷᱟᱡ, ᱡᱮᱢᱚᱱ ᱯᱞᱟᱥᱴᱤᱠ ᱵᱳᱛᱚᱞ ᱨᱮ, ᱵᱚᱭᱟᱢ ᱨᱮ, ᱠᱟᱸᱪ ᱨᱮᱢ ᱫᱚᱦᱚ ᱞᱮᱠᱷᱟᱡ, ᱛᱟᱲᱟᱛᱟᱲᱤ ᱵᱩᱞᱩᱝ ᱠᱤᱱᱛᱩ ᱞᱮᱜᱼᱟ, ᱜᱚᱞᱟᱜᱼᱟ᱾ ᱟᱨ ᱱᱚᱣᱟ ᱨᱮᱢ ᱫᱚᱦᱚ ᱞᱮᱠᱷᱟᱡ ᱵᱚᱞᱮ, ᱟᱫᱚ ᱚᱱᱟ ᱵᱩᱞᱩᱝ ᱫᱚ ᱟᱹᱰᱤ ᱢᱚᱸᱡᱽ ᱛᱟᱦᱮᱱᱟ, ᱨᱤᱞᱟᱹᱢᱟᱞᱟ ᱥᱟᱯᱷᱟ ᱛᱟᱦᱮᱱᱟ, ᱵᱟᱝ ᱫᱟᱜᱚᱜᱼᱟ᱾ ᱚᱱᱟ ᱮᱠᱪᱩᱭᱮᱞᱤ ᱚᱱᱟ ᱫᱚ ᱵᱩᱞᱩᱝ ᱪᱩᱠᱟᱹᱜ ᱵᱚᱱ ᱱᱚᱜᱼᱚᱭ ᱡᱟᱦᱟᱸᱭ ᱞᱟᱹᱭ ᱠᱮᱫ ᱛᱟᱵᱚᱱ, ᱱᱚᱣᱟ ᱫᱚ ᱱᱤᱛᱚᱜ ᱮᱠᱟᱞ ᱜᱮ ᱵᱟᱵᱚᱱ ᱧᱮᱞ ᱧᱟᱢ ᱮᱫᱟ᱾ ᱱᱮᱛᱟᱨ ᱠᱟᱛᱮᱫ ᱫᱚ ᱟᱭᱢᱟ ᱦᱚᱲ ᱠᱟᱸᱪ ᱵᱳᱛᱚᱞ ᱨᱮᱵᱚᱱ ᱫᱚᱦᱚᱭᱮᱫᱟ ᱥᱮ ᱯᱞᱟᱥᱴᱤᱠ ᱵᱳᱛᱚᱞ ᱨᱮᱵᱚᱱ ᱫᱚᱦᱚᱭᱮᱫᱟ᱾ ᱢᱮᱱᱠᱷᱟᱱ ᱥᱮᱫᱟᱭ ᱟᱵᱚᱨᱮᱱ ᱦᱟᱯᱲᱟᱢ ᱠᱚᱫᱚ, ᱟᱵᱚᱨᱮᱱ ᱯᱩᱨᱠᱷᱟᱹ ᱠᱚᱫᱚ ᱴᱷᱤᱠ ᱱᱚᱝᱠᱟᱱᱟᱜ ᱠᱚ ᱵᱮᱵᱚᱦᱟᱨᱮᱫ ᱠᱟᱱ ᱛᱟᱦᱮᱸ ᱠᱟᱱᱟ᱾ ᱟᱨ ᱱᱚᱝᱠᱟ ᱜᱮ ᱱᱚᱰᱮ ᱡᱟᱦᱟᱸ ᱟᱵᱚ ᱱᱚᱣᱟ ᱨᱟᱠᱷᱟ ᱫᱚᱦᱚ ᱵᱟᱠᱷᱚᱞ ᱨᱮ ᱟᱵᱚ ᱵᱚᱱ ᱧᱮᱞ ᱧᱟᱢᱟ ᱱᱟᱦᱟᱜ, ᱟᱨᱦᱚᱸ ᱵᱟᱹᱭ ᱵᱟᱹᱭ ᱛᱮᱵᱚᱱ ᱪᱟᱞᱟᱜ ᱠᱟᱱᱟ ᱡᱚᱛᱚ ᱧᱮᱞ ᱞᱟᱹᱜᱤᱫ ᱛᱮ᱾ ᱟᱹᱰᱤ ᱟᱭᱢᱟ ᱡᱤᱱᱤᱥ ᱜᱮ ᱱᱤᱛᱚᱜ ᱟᱵᱚ ᱥᱚᱸᱜᱮ ᱛᱮ ᱡᱚᱯᱲᱟᱣ ᱵᱟᱹᱱᱩᱜᱼᱟ, ᱛᱟᱦᱮᱸ ᱠᱟᱱᱟ, ᱢᱮᱱᱠᱷᱟᱱ ᱱᱤᱛᱚᱜ ᱵᱟᱹᱱᱩᱜᱼᱟ᱾